ᱵᱟᱵᱟ, ᱡᱚᱛᱚ ᱠᱚ ᱵᱚᱸᱜᱟ ᱫᱤᱥᱚᱢ ᱪᱟᱵᱟᱭᱮᱱᱟ᱾ ᱱᱤᱛᱚᱜ ᱪᱮᱫ ᱞᱤᱧ ᱪᱤᱠᱟᱹᱭᱟ? ᱱᱤᱛᱚᱜ ᱢᱟ ᱚᱲᱟᱜ ᱫᱩᱣᱟᱹᱨ ᱦᱚᱸ ᱵᱟᱹᱞᱤᱧ ᱵᱮᱱᱟᱣ ᱫᱟᱲᱮᱭᱟᱜᱼᱟ, ᱪᱮ ᱡᱟᱦᱟᱱᱟᱜ ᱚᱲᱟᱜ ᱫᱩᱣᱟᱹᱨ ᱨᱮᱭᱟᱜ ᱨᱟᱹᱯᱩᱫ ᱠᱟᱱᱟ, ᱚᱱᱟ ᱦᱚᱸ ᱵᱟᱹᱞᱤᱧ ᱪᱤᱠᱟᱹ ᱫᱟᱲᱮᱭᱟᱜᱼᱟ᱾ ᱟᱫᱚ ᱱᱚᱜᱼᱚᱭ ᱥᱚᱨᱠᱟᱨ ᱱᱟᱦᱟᱜ ᱨᱟᱹᱯᱩᱫ ᱦᱤᱞᱳᱜ ᱠᱷᱚᱡᱟᱜ ᱛᱮᱦᱮᱧ ᱦᱟᱹᱨᱤᱡ ᱛᱮ ᱥᱚᱨᱠᱟᱨ ᱪᱮᱫ ᱠᱚ ᱥᱩᱵᱤᱫᱷᱟᱭ ᱮᱢᱟᱫ ᱯᱮᱭᱟ ᱪᱮ ᱵᱟᱝᱟ? ᱦᱚᱸ, ᱮᱢ ᱫᱚᱭ ᱮᱢ ᱟᱠᱟᱫ ᱞᱮᱭᱟ᱾ ᱥᱟᱱᱟᱢ ᱠᱚ ᱡᱚᱦᱟᱨ, ᱤᱧ ᱡᱳᱜᱮᱱᱫᱨᱚ ᱢᱩᱨᱢᱩ, ᱱᱚᱣᱟ ᱨᱟᱦᱟ ᱨᱟᱦᱞᱟ ᱤᱭᱩᱴᱩᱵᱽ ᱪᱮᱱᱮᱞ ᱨᱤᱧ ᱥᱟᱹᱜᱩᱱ ᱫᱟᱨᱟᱢᱮᱫ ᱯᱮᱭᱟ᱾ ᱛᱚᱵᱮ ᱱᱤᱛᱚᱜ ᱫᱚ ᱱᱟᱦᱟᱜ ᱡᱟᱦᱟᱸ ᱵᱚ ᱥᱮᱴᱮᱨ ᱟᱠᱟᱱᱟ ᱠᱮᱥᱚᱨ ᱜᱟᱹᱰᱭᱟᱹ ᱟᱹᱛᱩ, ᱠᱷᱚᱲᱚᱢᱵᱮᱲᱟ ᱯᱚᱧᱪᱟᱭᱮᱛ ᱯᱟᱲᱟᱜ ᱠᱟᱱᱟ, ᱵᱤᱥᱩᱭ ᱵᱞᱚᱠ ᱛᱟᱠᱚ ᱱᱟᱦᱟᱜ᱾ ᱟᱨ ᱱᱚᱰᱮ ᱜᱮ ᱱᱟᱦᱟᱜ ᱱᱚᱜᱼᱚᱭ ᱡᱟᱦᱟᱸ 20 ᱛᱟᱹᱨᱤᱠᱷ ᱦᱤᱞᱳᱜ ᱧᱤᱫᱟᱹ, ᱧᱩᱛ ᱧᱤᱫᱟᱹ ᱠᱟᱲᱟᱝ ᱠᱟᱲᱟᱝ ᱨᱮ 7 ᱴᱟᱲᱟᱝ ᱵᱮᱲᱟ ᱨᱮ ᱡᱟᱦᱟᱸ ᱜᱷᱚᱴᱚᱱᱟ ᱦᱩᱭ ᱞᱮᱱᱟ, ᱛᱚ ᱚᱱᱟ ᱫᱚᱥᱟᱨ ᱦᱤᱞᱳᱜ ᱠᱷᱚᱡᱟᱜ ᱜᱮ ᱱᱩᱠᱩ ᱟᱵᱚᱨᱮᱱ ᱱᱟᱦᱟᱜ ᱢᱟᱥᱟ ᱟᱨᱢᱤ ᱟᱨ ᱵᱷᱚᱸᱡᱽ ᱠᱷᱮᱨᱣᱟᱲ ᱡᱩᱢᱤᱫ, ᱩᱱᱠᱩ ᱥᱟᱞᱟᱜ ᱜᱮ ᱵᱚ ᱠᱟᱛᱷᱟᱜᱼᱟ᱾ ᱟᱨ ᱠᱷᱟᱴᱚ ᱢᱚᱪᱟᱛᱮ, ᱡᱟᱹᱥᱛᱤ ᱫᱚ ᱱᱟᱦᱟᱜ ᱵᱟᱵᱚ ᱡᱤᱞᱤᱧᱟ᱾ ᱱᱚᱰᱮ ᱵᱚ ᱥᱟᱹᱜᱩᱱ ᱫᱟᱨᱟᱢ ᱠᱤᱱᱟ ᱱᱩᱠᱤᱱ ᱜᱚᱢᱠᱮ ᱛᱟᱹᱠᱤᱱ ᱟᱨ ᱩᱯᱨᱩᱢ ᱵᱚ ᱦᱟᱛᱟᱣᱟ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ᱾ ᱡᱚᱦᱟᱨ ᱜᱮ᱾ ᱡᱚᱦᱟᱨ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱫᱟᱥᱱᱟᱛᱷ ᱥᱚᱨᱮᱱ, ᱢᱟᱥᱟ ᱟᱨᱢᱤ ᱵᱟᱵᱚᱱ ᱜᱷᱟᱹᱴᱤ ᱯᱨᱮᱥᱤᱰᱮᱱᱴ᱾ ᱟᱨ ᱱᱚᱜᱼᱚᱭ ᱪᱮ ᱱᱟᱦᱟᱜ 20 ᱛᱟᱹᱨᱤᱠᱷ ᱜᱷᱚᱴᱚᱱᱟ ᱦᱩᱭᱱᱟ, ᱚᱱᱟ ᱯᱚᱨᱮ ᱱᱟᱦᱟᱜ ᱱᱤᱛᱚᱜ ᱡᱟᱦᱟᱸ ᱠᱤ ᱤᱭᱩᱴᱩᱵᱽ, ᱯᱷᱮᱥᱵᱩᱠ ᱠᱚᱨᱮ ᱢᱟᱱᱮ ᱱᱟᱦᱟᱜ ᱩᱰᱟᱹᱣ ᱵᱟᱲᱟᱭ ᱠᱟᱱᱟ ᱡᱟᱦᱟᱸ ᱪᱮ ᱜᱷᱚᱴᱚᱱᱟ, ᱢᱟᱱᱮ ᱱᱚᱰᱮ ᱱᱟᱦᱟᱜ ᱡᱟᱦᱟᱸ ᱞᱮᱠᱟᱛᱮ ᱢᱟᱱᱮ ᱡᱚᱢ ᱠᱚ ᱵᱮᱵᱚᱥᱛᱷᱟ ᱞᱟᱹᱜᱤᱫ ᱛᱮ ᱢᱟᱥᱟ ᱟᱨᱢᱤ ᱢᱮᱱᱟᱭᱟ ᱟᱨ ᱵᱷᱚᱸᱡᱽ ᱠᱷᱮᱨᱣᱟᱲ ᱡᱩᱢᱤᱫ ᱢᱮᱱᱟᱭᱟ, ᱢᱟᱱᱮ ᱟᱯᱮ ᱯᱮ ᱠᱟᱹᱢᱤ ᱠᱟᱱᱟ, ᱛᱚ ᱚᱠᱟ ᱞᱮᱠᱟ ᱛᱤᱱᱟᱹᱜ ᱠᱚᱥᱴᱚ ᱚᱱᱟ ᱵᱤᱱ ᱞᱟᱹᱭ ᱧᱚᱜᱟ? ᱦᱚᱸ, ᱱᱚᱰᱮ ᱡᱟᱦᱟᱸ ᱚᱱᱟ 20 ᱛᱟᱹᱨᱤᱠᱷ ᱦᱤᱞᱳᱜ ᱜᱷᱚᱴᱚᱱᱟ ᱜᱷᱚᱴᱟᱣᱮᱱᱟ, ᱚᱱᱟᱜᱮ ᱡᱮᱛᱮ ᱵᱟᱲᱮ ᱟᱵᱚᱨᱮᱱ ᱱᱚᱰᱮ ᱥᱩᱨ ᱨᱮᱠᱚ ᱚᱯᱷᱤᱥ ᱟᱛᱮᱫ ᱠᱚ ᱛᱟᱦᱮᱱ ᱠᱟᱱ ᱡᱟᱦᱟᱸ ᱛᱟᱵᱚᱱ ᱟᱵᱚᱨᱮᱱ ᱵᱷᱚᱸᱡᱽ ᱠᱷᱮᱨᱣᱟᱲ ᱡᱩᱢᱤᱫ ᱜᱟᱶᱛᱟ ᱡᱟᱦᱟᱸ ᱱᱟᱦᱟᱜ ᱦᱮᱱᱟᱜ ᱟᱠᱟᱜᱼᱟ, ᱩᱱᱠᱩ ᱠᱚᱲᱟ ᱠᱚᱜᱮ ᱠᱚ ᱠᱷᱚᱵᱚᱨ ᱠᱮᱜᱼᱟ 21 ᱛᱟᱹᱨᱤᱠᱷ ᱦᱤᱞᱳᱜ ᱡᱮ ᱵᱟᱝᱟ ᱟᱵᱚ ᱵᱤᱥᱩᱭ ᱵᱞᱚᱠ ᱨᱮᱱᱟᱜ ᱠᱷᱚᱲᱚᱝᱵᱮᱲᱟ ᱡᱤᱯᱤ ᱨᱮ ᱱᱚᱝᱠᱟ ᱜᱷᱚᱴᱚᱱ ᱜᱷᱚᱴᱟᱣ ᱠᱟᱱᱟ᱾ ᱮᱱᱠᱷᱟᱱ ᱱᱚᱣᱟ ᱡᱟᱦᱟᱸ ᱟᱨᱮᱞ ᱟᱠᱟᱜᱼᱟ, ᱡᱟᱦᱟᱸ ᱥᱮ ᱟᱹᱛᱩ ᱴᱚᱞᱟ ᱯᱩᱨᱟᱹ ᱨᱟᱹᱯᱩᱫ ᱪᱟᱵᱟ ᱩᱛᱟᱹᱨ ᱟᱠᱟᱱᱟ, ᱫᱟᱨᱮ ᱨᱮ ᱢᱤᱫᱴᱟᱝ ᱦᱚᱸ ᱥᱟᱠᱟᱢ ᱵᱟᱹᱪᱩᱜ ᱟᱠᱟᱜᱼᱟ, ᱚᱱᱠᱟ ᱥᱛᱷᱤᱛᱤ᱾ ᱛᱚ ᱚᱱᱟ ᱠᱷᱚᱵᱚᱨ ᱡᱮᱛᱮ ᱵᱮᱲᱮ ᱠᱚ ᱡᱟᱱᱟᱣ ᱠᱮᱜᱼᱟ, ᱮᱱᱠᱷᱟᱱ ᱪᱮᱫ ᱵᱚᱱ ᱜᱚᱲᱚ ᱵᱚᱱ ᱮᱢᱟ ᱠᱚᱣᱟ, ᱪᱮᱫ ᱞᱮᱠᱟ ᱵᱚᱱ ᱪᱤᱠᱟᱹᱭᱟ? ᱮᱱᱠᱷᱟᱱ ᱥᱮᱠᱷᱚᱨ ᱢᱟᱦᱟᱞᱤ ᱥᱟᱨ ᱛᱟᱹᱠᱤᱱ ᱢᱟᱲᱟᱝ ᱠᱤᱱ ᱦᱮᱡ ᱞᱮᱱᱟ ᱱᱚᱰᱮ, ᱟᱨ ᱠᱤᱪᱷᱤ ᱥᱩᱠᱷᱞᱟ ᱠᱷᱟᱫᱽᱫᱚ ᱠᱤᱱ ᱮᱢ ᱮᱦᱚᱵ ᱠᱮᱜᱼᱟ᱾ ᱛᱟᱨᱯᱚᱨᱮ ᱠᱤᱱ ᱧᱮᱞᱮᱜᱼᱟ ᱡᱮ ᱱᱚᱣᱟ ᱵᱤᱥᱠᱩᱴ, ᱠᱷᱟᱹᱡᱟᱹᱲᱤ, ᱢᱤᱠᱥᱪᱚᱨ, ᱱᱚᱣᱟ ᱠᱚ ᱡᱚᱢ ᱠᱟᱛᱮᱫ ᱟᱵᱚ ᱟᱹᱫᱤᱵᱟᱹᱥᱤ ᱢᱟ ᱱᱟᱦᱟᱜ ᱵᱟᱠᱚ ᱛᱟᱦᱮᱸ ᱫᱟᱲᱮᱭᱟᱜᱼᱟ᱾ ᱚᱱᱟ ᱤᱫᱤ ᱠᱟᱛᱮᱫ ᱟᱹᱞᱤᱧ ᱠᱤᱱ ᱯᱷᱳᱱᱟᱫ ᱞᱤᱧᱟ, "ᱫᱟᱥᱢᱟ ᱵᱟᱹᱵᱩ, ᱱᱚᱝᱠᱟ ᱱᱚᱝᱠᱟ ᱥᱤᱪᱩᱭᱮᱥᱚᱱ, ᱮᱱᱠᱷᱟᱱ ᱡᱚᱢ ᱧᱩ ᱪᱮᱫ ᱦᱚᱸ ᱦᱚᱲ ᱠᱚ ᱵᱟᱠᱚ ᱧᱟᱢ ᱫᱟᱲᱮᱭᱟᱜ ᱠᱟᱱᱟ ᱛᱟᱵᱚᱱ᱾ ᱟᱨ ᱱᱤᱛᱚᱜ ᱫᱷᱟᱹᱨᱤᱡ ᱥᱚᱨᱠᱟᱨ ᱦᱚᱸ ᱱᱚᱰᱮ ᱱᱚᱜᱼᱚᱭ 20 ᱛᱟᱹᱨᱤᱠᱷ ᱯᱚᱨᱮ 21 ᱛᱟᱹᱨᱤᱠᱷ ᱦᱩᱭᱱᱟ, ᱵᱟᱹᱠᱤ ᱠᱤᱱ ᱵᱟᱠᱚ ᱦᱮᱡ ᱟᱠᱟᱱ ᱜᱮᱭᱟ᱾ 22 ᱛᱟᱹᱨᱤᱠᱷ ᱫᱷᱟᱹᱨᱤᱡ ᱦᱚᱸ ᱵᱟᱠᱚ ᱦᱮᱡ ᱞᱮᱱᱟ᱾ ᱮᱱᱠᱷᱟᱱ ᱫᱚ ᱛᱟᱭᱱᱚᱢ ᱢᱮᱱᱮᱫᱼᱟ ᱠᱤᱱ ᱚᱠᱟ ᱞᱮᱠᱟᱛᱮ ᱟᱵᱚ ᱡᱚᱢ ᱵᱚᱱ ᱡᱚᱜᱟᱲ ᱫᱟᱲᱮᱭᱟᱠᱚᱣᱟ, ᱚᱱᱟ ᱜᱮ ᱠᱟᱹᱡ ᱵᱮᱵᱚᱥᱛᱷᱟ ᱧᱚᱜ ᱵᱤᱱ᱾ ᱛᱟᱭᱱᱚᱢ ᱫᱚ ᱟᱹᱞᱤᱧ ᱦᱚᱸ ᱢᱚᱱᱮᱨᱮ ᱠᱚᱥᱴᱚ ᱞᱤᱧ ᱵᱩᱡᱷᱟᱹᱣ ᱠᱮᱜᱼᱟ ᱱᱚᱣᱟ ᱟᱸᱡᱚᱢ ᱠᱟᱛᱮᱫ, ᱡᱮᱦᱮᱛᱩ ᱟᱵᱚᱨᱮᱱ ᱟᱹᱫᱤᱵᱟᱹᱥᱤ ᱦᱚᱲ ᱠᱚᱜᱮ ᱯᱨᱟᱭ ᱱᱚᱣᱟ ᱚᱧᱪᱚᱞ ᱨᱮᱫᱚ ᱦᱮᱱᱟᱜ ᱟᱠᱟᱫ ᱵᱚᱱᱟ᱾ ᱚᱱᱟ ᱥᱟᱞᱟᱜ ᱛᱮ ᱮᱴᱟᱜ ᱜᱟᱛᱟᱠ ᱨᱮᱱ ᱦᱚᱸ ᱦᱚᱲ ᱦᱮᱱᱟᱜ ᱠᱚᱜᱮᱭᱟ, ᱮᱱᱛᱮ ᱨᱮᱦᱚᱸ ᱢᱤᱫᱴᱤᱡ ᱟᱵᱚᱣᱟᱜ ᱢᱟᱱᱚᱵᱤᱠᱚᱛᱟ ᱦᱮᱱᱟᱜᱼᱟ᱾ ᱛᱚ ᱦᱚᱲ ᱠᱟᱱᱟ ᱵᱚᱱ ᱟᱵᱚ ᱫᱚ᱾ ᱦᱚᱲ ᱡᱩᱫᱤ ᱠᱤ ᱥᱚᱨᱠᱟᱨ ᱪᱮᱫ ᱦᱚᱸ ᱵᱟᱭ ᱥᱚᱦᱚᱡᱳᱜᱮ ᱠᱟᱱᱟ, ᱮᱱᱠᱷᱟᱱ ᱟᱵᱚᱣᱟᱜ ᱢᱟᱱᱚᱵᱤᱠᱚᱛᱟ ᱦᱮᱱᱟᱜᱼᱟ᱾ ᱛᱟᱭᱚᱢ ᱞᱤᱧ ᱪᱮᱥᱴᱟ ᱠᱮᱜᱼᱟ ᱡᱮ ᱵᱟᱝᱟ, ᱚᱠᱟ ᱞᱮᱠᱟᱛᱮ ᱫᱟᱠᱟ ᱵᱚᱱ ᱡᱚᱢ ᱦᱚᱪᱚ ᱠᱚᱣᱟ᱾ ᱮᱱᱠᱷᱟᱱ ᱫᱟᱠᱟ ᱡᱚᱢ ᱦᱚᱪᱚ ᱞᱟᱹᱜᱤᱫ ᱯᱷᱟᱥᱴ ᱪᱟᱣᱞᱮ ᱡᱚᱜᱟᱲ ᱦᱩᱭ ᱟᱵᱚᱱᱟ᱾ ᱪᱟᱣᱞᱮ ᱠᱚ ᱡᱚᱜᱟᱲ ᱦᱩᱭᱱᱟ ᱡᱮᱛᱮ ᱵᱮᱲᱮ ᱥᱮᱠᱷᱚᱨ ᱥᱟᱨ ᱠᱤᱱ ᱢᱮᱱ ᱠᱮᱜᱼᱟ, "ᱪᱚᱞᱚ ᱴᱷᱤᱠ ᱜᱮᱭᱟ, ᱟᱹᱵᱤᱱ ᱡᱚᱜᱟᱲ ᱵᱤᱱ ᱪᱟᱣᱞᱮ ᱠᱚ ᱱᱟᱦᱟᱜ, ᱟᱨ ᱱᱚᱛᱮ ᱩᱛᱩ ᱠᱚ ᱱᱟᱦᱟᱜ ᱵᱚᱱ ᱡᱚᱜᱟᱲᱟ, ᱡᱮᱛᱮ ᱦᱚᱲ ᱢᱮᱥᱟᱢᱤᱥᱤ ᱠᱟᱛᱮᱫ ᱟᱨ ᱵᱚᱱ ᱪᱚᱸᱫᱟ ᱟᱛᱮᱫ ᱵᱚᱱ ᱮᱢᱟ ᱠᱚᱣᱟ᱾" ᱛᱟᱨᱯᱚᱨᱮ ᱡᱮᱛᱮ ᱦᱚᱲ ᱟᱞᱮ ᱵᱟᱱᱟᱨ ᱜᱟᱶᱛᱟ ᱢᱤᱫ ᱴᱷᱮᱱ ᱠᱟᱛᱮᱫ ᱛᱟᱭᱱᱚᱢ ᱪᱚᱸᱫᱟ ᱟᱛᱮᱫ ᱞᱮ ᱮᱢ ᱤᱫᱤᱭᱟᱫ ᱠᱚᱣᱟ ᱯᱨᱚᱛᱮᱠ ᱟᱹᱛᱩ ᱨᱮ᱾ ᱱᱚᱜᱼᱚᱭ 4 ᱫᱤᱱ, 5 ᱫᱤᱱ ᱫᱷᱟᱹᱨᱤᱡ ᱦᱩᱭᱱᱟ᱾ 4 ᱫᱤᱱ, 5 ᱫᱤᱱ, 6 ᱫᱤᱱ ᱛᱮᱦᱮᱧ ᱦᱩᱭᱱᱟ᱾ ᱚᱱᱟ ᱵᱷᱤᱛᱤᱨ ᱨᱮ ᱢᱟᱱᱮ ᱟᱵᱚᱨᱤᱱ MLA ᱦᱩᱭᱮᱱ ᱠᱤ MP ᱦᱩᱭᱮᱱ, ᱚᱠᱚᱭ ᱦᱚᱸ ᱚᱱᱟ ᱵᱷᱤᱛᱤᱨ ᱨᱮᱠᱚ ᱥᱮᱴᱮᱨ ᱟᱠᱟᱱᱟ ᱪᱮ ᱵᱟᱝᱟ? ᱦᱚᱸ, ᱥᱮᱴᱮᱨ ᱫᱚᱠᱚ ᱥᱮᱴᱮᱨ ᱟᱠᱟᱱᱟ᱾ ᱱᱚᱣᱟ 23 ᱛᱟᱹᱨᱤᱠᱷ ᱦᱤᱞᱳᱜ ᱠᱚ ᱥᱮᱴᱮᱨ ᱞᱮᱱᱟ, ᱢᱚᱱᱛᱨᱤ ᱠᱚ ᱠᱚ ᱥᱮᱴᱮᱨ ᱞᱮᱱᱟ᱾ ᱟᱨ ᱢᱚᱱᱛᱨᱤ ᱠᱚᱦᱚᱸ ᱞᱮ ᱧᱟᱯᱟᱢ ᱞᱮᱫ ᱠᱚᱜᱮᱭᱟ᱾ ᱟᱨ MLA ᱠᱚᱦᱚᱸ ᱞᱮ ᱧᱟᱯᱟᱢ ᱞᱮᱫᱮ ᱜᱮᱭᱟ, ᱠᱤᱱᱛᱩ MLA-ᱟᱜ ᱠᱤ ᱥᱚᱨᱯᱚᱧᱪ ᱠᱚᱣᱟᱜ, ᱱᱩᱠᱩ ᱠᱚᱣᱟᱜ ᱯᱨᱚᱛᱷᱚᱢ ᱫᱟᱭᱤᱛᱛᱚ ᱠᱟᱱᱟ ᱡᱮ ᱡᱟᱦᱟᱸ ᱞᱮᱠᱟ ᱟᱠᱚ ᱚᱧᱪᱚᱞ ᱱᱚᱰᱮ ᱱᱟᱦᱟᱜ ᱡᱟᱦᱟᱸ ᱮᱨᱤᱭᱟ ᱠᱷᱚᱱ ᱟᱠᱚ ᱠᱚ ᱫᱟᱲᱮᱭᱟᱛᱮᱫ ᱠᱚ ᱥᱮᱱ ᱠᱚᱜ ᱠᱟᱱᱟ, ᱚᱱᱟ ᱮᱨᱤᱭᱟ ᱨᱮ ᱡᱟᱦᱟᱸ ᱞᱮᱠᱟ ᱚᱥᱩᱵᱤᱫᱷᱟᱜ ᱠᱟᱱᱟ ᱠᱚ ᱦᱚᱲ, ᱤᱱᱟᱹ ᱴᱟᱭᱤᱢ ᱨᱮᱜᱮ ᱥᱮᱴᱮᱨᱚᱜ ᱫᱚᱨᱠᱟᱨ᱾ 20 ᱨᱮ ᱦᱩᱭᱱᱟ ᱢᱟᱱᱮ 21 ᱛᱟᱹᱨᱤᱠᱷ ᱥᱮᱴᱮᱨᱚᱜ ᱫᱚᱨᱠᱟᱨ, ᱠᱤᱱᱛᱩ ᱟᱠᱚ ᱩᱱᱟᱹᱜ ᱵᱤᱲᱚᱢᱵᱚ ᱨᱮᱠᱚ ᱥᱮᱴᱮᱨᱮᱱᱟ, ᱡᱟᱦᱟᱸ ᱯᱷᱚᱲᱚ ᱨᱮ ᱥᱮ ᱡᱮᱛᱮ ᱦᱚᱲᱟᱜ ᱢᱚᱱᱮ ᱨᱮ ᱢᱤᱫᱴᱤᱡ ᱨᱟᱹᱜᱤ ᱥᱨᱤᱥᱴᱤᱭᱮᱱᱟ ᱡᱮ ᱟᱞᱮᱭᱟᱜ ᱵᱷᱳᱴ ᱛᱮ MLA, MP ᱠᱟᱱᱟ ᱠᱚ, ᱥᱚᱨᱯᱚᱧᱪᱚᱜ ᱠᱟᱱᱟ ᱠᱚ, ᱟᱨ ᱡᱤᱞᱟ ᱯᱚᱨᱤᱥᱚᱫᱚᱜ ᱠᱟᱱᱟ ᱠᱚ, ᱮᱱᱛᱮ ᱨᱮᱦᱚᱸ ᱟᱠᱚ ᱟᱵᱚ ᱵᱟᱠᱚ ᱧᱮᱞᱮᱫ ᱵᱚᱱᱟ᱾ ᱛᱚ ᱚᱱᱮ ᱚᱱᱟ ᱠᱚ ᱡᱮᱛᱮ ᱵᱮᱲᱮ ᱵᱚᱱ ᱧᱮᱞ ᱠᱮᱜᱼᱟ ᱡᱮ ᱵᱟᱠᱚ ᱥᱚᱦᱚᱡᱳᱜᱮᱜᱼᱟ, ᱚᱱᱟ ᱪᱮᱠᱟ ᱟᱵᱚ ᱦᱚᱸ ᱱᱩᱠᱩ ᱟᱵᱚᱨᱮᱱ ᱞᱳᱠᱚ ᱯᱨᱚᱛᱤᱱᱤᱫᱷᱤ ᱪᱮᱛᱟᱱ ᱨᱮ ᱠᱤᱪᱷᱤ ᱟᱹᱲᱤᱥ ᱦᱩᱭᱱᱟ᱾ ᱟᱨ ᱢᱚᱱᱛᱨᱤ ᱦᱚᱸ ᱚᱱᱟ ᱤᱫᱤ ᱠᱟᱛᱮᱫ ᱵᱚᱱ ᱡᱟᱱᱟᱣᱟᱫ ᱫᱮᱭᱟ ᱡᱮ ᱱᱩᱠᱩ ᱯᱨᱚᱛᱤᱱᱤᱫᱷᱤ ᱟᱹᱰᱤ ᱚᱯᱟᱨᱚᱜᱚᱢᱚ ᱜᱮᱭᱟ ᱠᱚ, ᱡᱟᱦᱟᱸ ᱥᱮᱱ ᱦᱟᱸᱜ ᱠᱟᱹᱢᱤ ᱵᱟᱠᱚ ᱫᱟᱲᱮᱭᱟᱜ ᱠᱟᱱᱟ, ᱮᱱᱠᱷᱟᱱ ᱱᱩᱠᱩ ᱫᱚ ᱛᱩᱨᱟᱹᱱᱛ ᱥᱟᱥᱯᱮᱱᱰ ᱫᱚᱨᱠᱟᱨ᱾ ᱡᱟᱦᱟᱸ ᱪᱮ 20 ᱛᱟᱹᱨᱤᱠᱷ ᱜᱷᱚᱴᱚᱱᱟ ᱦᱩᱭᱱᱟ, ᱚᱱᱟ ᱯᱚᱨᱮ ᱢᱟᱱᱮ ᱥᱩᱠᱞᱟ ᱠᱷᱟᱫᱽᱫᱚ ᱵᱮᱵᱚᱥᱛᱷᱟ ᱟᱫ ᱠᱚᱣᱟ, ᱛᱟᱨᱯᱚᱨᱮ ᱚᱱᱟ ᱥᱟᱶᱛᱮ ᱫᱟᱠᱟ᱾ ᱛᱚ ᱱᱤᱛᱚᱜ ᱢᱟᱱᱮ ᱚᱠᱚᱭ ᱮᱢᱟ ᱠᱚ ᱠᱟᱱᱟᱭ ᱪᱮ ᱵᱟᱝᱟ, ᱚᱱᱟ ᱪᱮᱫ ᱵᱤᱱ ᱢᱮᱱᱟ? ᱦᱚᱸ, ᱱᱤᱛᱚᱜ ᱚᱵᱚᱥᱥᱚ ᱛᱮᱦᱮᱧ ᱡᱟᱦᱟᱸ ᱱᱟᱦᱟᱜ, ᱛᱮᱦᱮᱧ ᱫᱚ ᱦᱩᱭᱩᱜ ᱠᱟᱱᱟ 26 ᱛᱟᱹᱨᱤᱠᱷ᱾ ᱛᱮᱦᱮᱧ 26 ᱛᱟᱹᱨᱤᱠᱷ ᱦᱩᱭ ᱟᱠᱟᱱᱟ, ᱮᱱᱠᱷᱟᱱ ᱛᱮᱦᱮᱧ ᱫᱷᱟᱹᱨᱤᱡ ᱫᱚ ᱥᱚᱨᱠᱟᱨ ᱯᱨᱟᱭ ᱡᱮᱛᱮ ᱟᱹᱛᱩ ᱨᱮ ᱡᱚᱢᱮ ᱥᱮᱴᱮᱨ ᱫᱟᱲᱮ ᱟᱠᱟᱫᱼᱟ᱾ ᱱᱚᱣᱟ ᱦᱚᱞᱟ ᱢᱟᱦᱫᱮᱨ, ᱦᱚᱞᱟ ᱠᱷᱚᱱ ᱜᱮ ᱠᱷᱚᱵᱚᱨ ᱵᱟᱰᱟᱭ ᱤᱫᱤᱭᱮᱱᱟ, ᱵᱟᱝᱟ ᱡᱮᱛᱮ ᱦᱚᱲ ᱴᱷᱮᱱᱮ ᱥᱮᱴᱮᱨ ᱫᱟᱲᱮ ᱟᱠᱟᱫᱼᱟ᱾ ᱟᱨ ᱱᱚᱣᱟ ᱚᱲᱟᱜ ᱠᱚ ᱢᱟᱱᱮ ᱫᱟᱞᱚᱵ ᱵᱟᱠᱷᱨᱟ ᱵᱟᱠᱷᱟᱱ ᱢᱤᱫᱴᱮᱡ ᱚᱱᱟ ᱰᱤᱯᱪᱤ ᱠᱚ ᱨᱟᱹᱯᱩᱫ ᱟᱠᱟᱱᱟ, ᱪᱮᱫ ᱠᱚ ᱚᱱᱟ ᱨᱮᱭᱟᱜ ᱠᱷᱚᱛᱤᱜᱨᱚᱥᱛ ᱠᱚ ᱪᱮᱫ ᱠᱚ ᱚᱱᱠᱟ ᱥᱮᱴᱮᱨ ᱟᱠᱟᱫᱼᱟ ᱪᱮ ᱵᱟᱝ? ᱚᱱᱟ ᱨᱮᱭᱟᱜ ᱠᱷᱚᱵᱚᱨ ᱪᱮᱫ ᱵᱤᱱ ᱧᱟᱢ ᱟᱠᱟᱫᱼᱟ ᱪᱮ ᱵᱟᱝ? ᱚᱱᱟ ᱨᱮᱱᱟᱜ ᱠᱷᱚᱵᱚᱨ ᱱᱤᱛᱚᱜ ᱫᱷᱟᱹᱨᱤᱡ ᱛᱮ ᱟᱵᱚ ᱵᱚᱱ ᱵᱟᱰᱟᱭᱟ ᱡᱮ 5000 ᱠᱟᱛᱮ ᱰᱮᱠᱪᱤ ᱠᱚᱲᱦᱟ ᱟᱨ ᱞᱩᱜᱽᱲᱤ ᱞᱟᱯᱚ ᱠᱤᱨᱤᱧ ᱞᱟᱹᱜᱤᱫ ᱯᱨᱚᱛᱮᱠ ᱯᱷᱮᱢᱤᱞᱤ ᱨᱮ ᱮᱢᱟ ᱠᱚᱣᱟᱭ ᱢᱮᱱᱛᱮ ᱞᱤᱧ ᱟᱸᱡᱚᱢ ᱟᱠᱟᱫᱼᱟ᱾ ᱚᱱᱟ ᱥᱟᱞᱟᱜ ᱛᱮ ᱚᱲᱟᱜ ᱵᱮᱱᱟᱣ ᱞᱟᱹᱜᱤᱫ 1.5 ᱞᱟᱠᱷ ᱴᱟᱠᱟᱭ ᱮᱢᱟ ᱠᱚᱣᱟ, ᱡᱟᱦᱟᱸ ᱱᱟᱦᱟᱜ ᱱᱚᱣᱟ ᱠᱷᱟᱯᱟᱨ ᱠᱚ ᱠᱤ ᱴᱟᱹᱞᱤ ᱠᱚ ᱟᱡᱵᱮᱥᱴᱚᱨ ᱠᱚ ᱞᱟᱜᱟᱣ ᱞᱟᱹᱜᱤᱫ᱾ ᱠᱤᱱᱛᱩ ᱱᱤᱛ ᱫᱷᱟᱹᱨᱤᱡ ᱛᱮ ᱡᱟᱦᱟᱸ ᱟᱠᱚ ᱠᱚ ᱮᱢ ᱞᱮᱫᱼᱟ ᱡᱮ 24 ᱜᱷᱚᱱᱴᱟ ᱵᱷᱤᱛᱟᱹᱨ ᱨᱮ ᱩᱱᱠᱩ ᱦᱤᱛᱟᱫᱷᱤᱠᱟᱨᱤ ᱴᱷᱮᱱ ᱥᱮᱴᱮᱨᱚᱜᱼᱟ, ᱢᱚᱱᱛᱨᱤ ᱠᱤᱱ ᱢᱮᱱ ᱦᱚᱴᱚ ᱞᱮᱫᱼᱟ, ᱠᱤᱱᱛᱩ ᱚᱱᱟ ᱱᱤᱛ ᱫᱷᱟᱹᱨᱤᱡ ᱛᱮ ᱟᱹᱣᱨᱤ ᱥᱮᱴᱮᱨᱚᱜᱼᱟ᱾ ᱪᱮ 5000 ᱦᱮᱡ ᱟᱠᱟᱱᱟ ᱪᱮ 50,000, ᱢᱤᱫ ᱴᱟᱠᱟ ᱦᱚᱸ ᱵᱟᱭ ᱦᱮᱡ ᱟᱠᱟᱱᱟ ᱢᱮᱱᱛᱮ ᱡᱟᱦᱟᱸ ᱜᱨᱟᱥᱨᱩᱴ ᱨᱮ ᱟᱵᱚᱨᱮᱱ ᱦᱚᱲ ᱠᱚ ᱴᱷᱮᱱ ᱠᱷᱚᱱ ᱤᱱᱠᱩᱣᱟᱨᱤ ᱠᱟᱛᱮᱫ ᱵᱚᱱ ᱵᱟᱰᱟᱭᱮᱫᱼᱟ᱾ ᱛᱚᱵᱮ ᱟᱨᱦᱚᱸ ᱢᱤᱫᱴᱮᱱ ᱢᱮᱱᱟᱭᱟ ᱟᱵᱚ ᱵᱷᱚᱸᱡᱽ ᱠᱷᱮᱨᱣᱟᱲ ᱡᱩᱢᱤᱫ ᱨᱤᱱᱤᱡ ᱜᱚᱢᱠᱮ, ᱱᱩᱠᱤᱱ ᱦᱚᱸ ᱟᱹᱠᱤᱱᱟᱜ ᱩᱯᱨᱩᱢ ᱵᱚ ᱦᱟᱛᱟᱣ ᱧᱚᱜᱟ ᱟᱨ ᱱᱩᱠᱤᱱ ᱦᱚᱸ ᱠᱤᱪᱷᱤ ᱜᱟᱱ ᱠᱟᱛᱷᱟ ᱵᱚ ᱠᱩᱞᱤ ᱧᱚᱜ ᱠᱤᱱᱟ᱾ ᱜᱚᱢᱠᱮ ᱡᱚᱦᱟᱨ ᱜᱮ, ᱟᱨ ᱟᱹᱵᱤᱱᱟᱜ ᱩᱯᱨᱩᱢ ᱵᱤᱱ ᱞᱟᱹᱭᱟ᱾ ᱡᱚᱦᱟᱨ, ᱟᱹᱞᱤᱧ ᱜᱮ ᱢᱟᱱᱠᱟᱹᱨᱤ ᱦᱟᱸᱥᱫᱟ, ᱵᱷᱚᱸᱡᱽ ᱠᱷᱮᱨᱣᱟᱲ ᱡᱩᱢᱤᱫ ᱨᱤᱱᱤᱡ ᱯᱷᱟᱣᱩᱱᱰᱟᱨ ᱠᱟᱱᱟᱞᱤᱧ᱾ ᱟᱨ ᱱᱚᱜᱼᱚᱭ ᱩᱱ ᱢᱟᱨᱟᱝ ᱜᱷᱚᱴᱚᱱᱟ ᱦᱩᱭᱱᱟ, ᱢᱟᱱᱮ ᱱᱟᱦᱟᱜ 20 ᱛᱟᱹᱨᱤᱠᱷ ᱦᱤᱞᱳᱜ ᱡᱟᱦᱟᱸ ᱜᱷᱚᱴᱚᱱᱟ ᱦᱩᱭᱱᱟ, ᱚᱲᱟᱜ ᱫᱩᱣᱟᱹᱨ ᱨᱟᱹᱯᱩᱫ ᱮᱱ ᱥᱟᱶᱛᱮ ᱱᱚᱰᱮᱱ ᱦᱚᱲ ᱠᱚᱦᱚᱸ ᱟᱹᱰᱤ ᱫᱩᱠ ᱢᱩᱦᱤᱢ ᱨᱮᱜᱮ ᱢᱮᱱᱟᱜ ᱠᱚᱣᱟ᱾ ᱛᱚ ᱱᱚᱣᱟ ᱨᱮ ᱜᱚᱲᱚ ᱥᱚᱯᱚᱦᱚᱫ ᱵᱚ ᱮᱢ ᱟᱠᱟᱫ ᱠᱚᱣᱟ ᱡᱟᱦᱟᱸ ᱪᱮ ᱱᱟᱦᱟᱜ, ᱟᱨ ᱚᱱᱟ ᱥᱟᱶᱛᱮ ᱥᱚᱨᱠᱟᱨ ᱱᱚᱰᱮ ᱥᱮᱴᱮᱨ ᱞᱮᱱᱟᱭ ᱪᱮ ᱵᱟᱝ ᱱᱤᱛᱚᱜ ᱦᱟᱹᱨᱤᱡ? ᱜᱚᱲᱚ ᱥᱚᱯᱚᱦᱚᱫ ᱢᱟ ᱱᱚᱜᱼᱚᱭ 21 ᱛᱟᱹᱨᱤᱠᱷ ᱠᱷᱚᱱ ᱜᱮ ᱪᱷᱩᱴᱟᱹᱣ ᱠᱟᱱᱟ ᱵᱚᱱ, ᱱᱚᱜᱼᱚᱭ 26 ᱛᱟᱹᱨᱤᱠᱷ ᱫᱷᱟᱹᱵᱤᱡ ᱵᱚᱱ ᱪᱷᱩᱴᱟᱹᱣ ᱠᱟᱱ ᱜᱮᱭᱟ ᱵᱚᱱ᱾ ᱥᱚᱨᱠᱟᱨ ᱫᱚ ᱦᱤᱡᱩᱜ ᱠᱟᱱᱟ ᱠᱚ, ᱥᱮᱱᱚᱜ ᱠᱟᱱᱟ ᱠᱚ, ᱟᱨ ᱰᱷᱟᱸᱰᱟ ᱠᱚ ᱯᱤᱴᱷᱟᱹ ᱦᱚᱴᱚ ᱠᱟᱜ ᱠᱟᱱᱟ, ᱱᱚᱣᱟ ᱞᱮ ᱮᱢᱟ ᱯᱮᱭᱟ᱾ ᱟᱨ ᱱᱚᱣᱟ ᱦᱚᱸ ᱢᱮᱱ ᱟᱠᱟᱫ ᱡᱮ ᱵᱟᱝᱟ ᱯᱨᱚᱛᱮᱠ ᱯᱚᱨᱤᱵᱟᱨ ᱠᱚ 5000 ᱴᱟᱠᱟ ᱞᱮᱠᱷᱟᱱ ᱞᱮ ᱮᱢᱟ ᱯᱮᱭᱟ, ᱟᱨ ᱥᱟᱶᱛᱮ 1.5 ᱞᱟᱠᱷ ᱠᱟᱛᱮᱫ᱾ ᱟᱨ ᱚᱱᱟ ᱢᱮᱱᱥᱚᱱ ᱟᱠᱟᱫ ᱡᱮ ᱵᱟᱝ 19 ᱠᱳᱴᱤ ᱴᱟᱠᱟ ᱵᱤᱥᱤ ᱵᱞᱚᱠ ᱨᱮ ᱞᱮ ᱵᱷᱮᱡᱟ ᱟᱠᱟᱫᱼᱟ᱾ ᱞᱮᱠᱤᱱ ᱱᱤᱛᱚᱝ ᱫᱷᱟᱹᱨᱤᱡ ᱛᱮᱦᱚᱸ ᱟᱹᱣᱨᱤ ᱵᱟᱭ ᱥᱮᱴᱮᱨ ᱟᱠᱟᱱ ᱜᱮᱭᱟ᱾ ᱡᱟᱦᱟᱸ ᱛᱤᱱᱟᱹᱜ ᱞᱮ ᱠᱩᱞᱤ ᱵᱟᱲᱟᱭᱮᱫ ᱠᱚᱣᱟ ᱞᱮ, ᱟᱵᱚᱨᱮᱱ ᱠᱷᱮᱨᱣᱟᱲ ᱠᱚᱦᱚᱸ, ᱢᱮᱱᱮᱫ ᱠᱚ ᱡᱮ ᱵᱟᱝᱟ ᱵᱟᱞᱮ ᱧᱟᱢ ᱟᱠᱟᱫ ᱯᱩᱭᱥᱟᱹ ᱫᱚ᱾ ᱟᱨ ᱟᱵᱚᱨᱮᱱ MLA, MP ᱠᱚ ᱚᱠᱚᱭ ᱠᱚᱠᱚ ᱥᱮᱴᱮᱨ ᱞᱮᱱᱟ ᱪᱮ ᱵᱟᱝᱟ ᱱᱚᱰᱮ, ᱩᱱᱠᱩ ᱪᱮᱫ ᱠᱚ ᱢᱮᱱ ᱦᱚᱴᱚ ᱟᱠᱟᱫ ᱪᱮ ᱵᱟᱝᱟ? ᱱᱚᱰᱮ ᱟᱵᱚᱱᱟᱜ ᱡᱟᱦᱟᱸ ᱡᱮ ᱡᱚᱝᱜᱚᱞ ᱯᱚᱨᱤᱵᱮᱥ ᱢᱚᱱᱛᱨᱤ ᱠᱷᱩᱱᱴᱤᱭᱟ, ᱛᱟᱨᱯᱚᱨᱮ ᱟᱵᱚ ᱡᱚᱞᱮᱱ ᱵᱚᱨᱫᱟ, ᱵᱷᱟᱫᱚ ᱦᱟᱸᱥᱫᱟ, ᱥᱟᱶᱛᱮ ᱥᱩᱨᱮᱥ ᱯᱩᱡᱟᱨᱤ ᱡᱟᱦᱟᱸ ᱪᱮ ᱢᱚᱱᱛᱨᱤ ᱢᱮᱱᱟᱜ ᱠᱤᱱᱟ, ᱨᱟᱡᱚᱥᱣᱚ ᱢᱚᱱᱛᱨᱤ, ᱥᱮᱴᱮᱨ ᱞᱮᱱᱟ ᱠᱤᱱ᱾ ᱟᱹᱠᱤᱱ ᱥᱟᱶ ᱞᱤᱧ ᱰᱤᱥᱠᱟᱥᱚᱱ ᱟᱠᱟᱫ ᱞᱤᱧ, ᱨᱚᱯᱚᱲ ᱟᱠᱟᱱᱟᱹᱧ᱾ ᱥᱟᱨ ᱢᱮᱛᱟᱭ ᱠᱟᱱᱟ ᱤᱢᱤᱰᱤᱭᱮᱴᱞᱤ ᱱᱚᱣᱟ ᱡᱟᱭᱜᱟ ᱨᱮ ᱱᱚᱣᱟ ᱚᱲᱟᱜ ᱢᱟᱲᱟᱝ ᱮᱢᱟ ᱠᱚᱢ, ᱟᱨ ᱡᱚᱢ ᱫᱚᱞᱮ ᱮᱢᱟ ᱠᱚ ᱠᱟᱱᱟ ᱟᱞᱮ, ᱟᱢ ᱫᱚ ᱚᱲᱟᱜ ᱮᱢᱟ ᱠᱚᱢ ᱢᱟᱲᱟᱝ, ᱟᱨ ᱚᱲᱟᱜ ᱮᱢ ᱞᱮᱱᱟ ᱩᱱᱠᱩ ᱠᱚ ᱢᱩᱠᱛᱚᱜ ᱟᱠᱚ᱾ ᱮᱠᱟᱛ ᱩᱱᱤ ᱠᱟᱛᱷᱟᱭ ᱢᱮᱱ ᱠᱮᱫᱟ ᱡᱮ ᱤᱧ ᱮᱢᱟ ᱠᱚᱣᱟᱹᱧ, ᱟᱨ ᱤᱱᱟᱹ ᱛᱟᱭᱚᱢ ᱵᱟᱹᱨᱤᱡ ᱛᱮᱦᱚᱸ ᱟᱹᱣᱨᱤ ᱫᱮᱠᱷᱟᱜᱼᱟᱭ, ᱫᱚᱨᱥᱚᱱ ᱪᱮᱫ ᱦᱚᱸ ᱵᱟᱭ ᱵᱟᱲᱟᱭ ᱠᱟᱱᱟ, ᱵᱟᱲᱟᱭ ᱜᱮ ᱵᱟᱭ ᱦᱮᱡ ᱟᱠᱟᱱᱟ ᱚᱯᱷᱤᱥ ᱦᱚᱸ᱾ ᱜᱟᱹᱲᱭᱟᱹ ᱟᱹᱛᱩ ᱨᱮ ᱟᱨ ᱢᱤᱫᱴᱮᱡ ᱯᱷᱮᱢᱤᱞᱤ ᱨᱮ ᱱᱤᱛᱚᱜ ᱵᱚ ᱦᱮᱡ ᱟᱠᱟᱱᱟ᱾ ᱱᱚᱜᱼᱚᱭ ᱱᱤᱛᱚᱜ ᱵᱚ ᱧᱮᱞᱮᱫ ᱜᱮᱭᱟ, ᱚᱱᱟ ᱥᱟᱹᱲᱤᱢ ᱨᱮ ᱠᱷᱟᱯᱨᱟ ᱢᱮᱱᱟᱜᱼᱟ ᱪᱮ ᱪᱮᱫ ᱢᱮᱱᱟᱜᱼᱟ, ᱪᱮᱫ ᱦᱚᱸ ᱵᱟᱹᱱᱩᱜᱼᱟ᱾ ᱟᱹᱰᱤ ᱫᱩᱠ ᱵᱩᱡᱷᱟᱹᱜ ᱠᱟᱱᱟ᱾ ᱛᱚᱵᱮ ᱱᱩᱠᱤᱱ ᱜᱚᱢᱠᱮ ᱛᱤᱠᱤᱱ ᱢᱮᱱᱟᱜ ᱠᱤᱱᱟ ᱟᱨ ᱱᱩᱠᱤᱱ ᱜᱮ ᱵᱟᱨ ᱯᱚᱫ ᱵᱚ ᱠᱩᱞᱤ ᱧᱚᱜ ᱠᱤᱱᱟ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱟᱨ ᱱᱚᱣᱟ ᱫᱩᱠ ᱥᱟᱛᱞᱟᱜ ᱨᱮ ᱱᱚᱣᱟ ᱠᱷᱚᱵᱚᱨ ᱠᱟᱹᱡ ᱵᱤᱱ ᱞᱟᱹᱭ ᱧᱚᱜᱟ ᱡᱮ ᱚᱠᱟ ᱞᱮᱠᱟ ᱱᱚᱣᱟ ᱜᱷᱚᱴᱚᱱᱟ ᱦᱩᱭᱱᱟ, ᱛᱤᱱ ᱵᱮᱲᱟ ᱨᱮ ᱦᱩᱭ ᱞᱮᱱᱟ, ᱚᱱᱟ ᱵᱤᱱ ᱞᱟᱹᱭ ᱧᱚᱜᱟ᱾ ᱱᱚᱣᱟ ᱫᱚ ᱱᱟᱦᱟᱜ 20 ᱛᱟᱹᱨᱤᱠᱷ ᱜᱩᱨᱩᱵᱟᱨ ᱟᱹᱭᱩᱵ ᱡᱚᱠᱷᱮᱡ ᱨᱮᱭᱟᱜ ᱜᱷᱚᱴᱚᱱᱟ ᱠᱟᱱ ᱛᱟᱵᱚᱱᱟ᱾ ᱟᱨ ᱱᱚᱣᱟ ᱫᱚ ᱱᱟᱦᱟᱜ ᱟᱞᱮ ᱴᱷᱤᱠ ᱫᱟᱠᱟ ᱠᱚ ᱪᱚᱸᱫᱟ ᱴᱟᱭᱤᱢ ᱨᱮᱜᱮ ᱱᱟᱦᱟᱜ ᱟᱹᱭᱩᱵ ᱵᱮᱲᱟ᱾ ᱟᱨ ᱴᱟᱴᱠᱟ ᱜᱮ ᱫᱟᱜ ᱠᱚᱢᱟ ᱵᱟᱭ ᱧᱩᱨ ᱞᱮᱜᱼᱟ, ᱢᱤᱫ ᱵᱟᱨ ᱴᱮ ᱧᱩᱨ ᱵᱟᱲᱟ ᱜᱚᱫ ᱠᱮᱜᱼᱟ᱾ ᱟᱨ ᱤᱱᱟᱹ ᱛᱟᱭᱚᱢ ᱜᱷᱟᱲᱜᱷᱩᱲ ᱜᱷᱟᱲᱜᱷᱩᱲ ᱥᱟᱰᱮᱱᱟ, ᱪᱮᱫ ᱪᱤᱠᱟᱹᱭᱮᱱᱟᱞᱮ ᱢᱮᱱᱮᱜᱼᱟ᱾ ᱛᱟᱭᱚᱢ ᱢᱟ ᱞᱟᱹᱴᱩ ᱞᱟᱹᱴᱩ ᱟᱨᱮᱞ ᱠᱚ ᱧᱩᱨᱮᱱᱟ᱾ ᱦᱳᱭ, ᱟᱨᱮᱞ ᱧᱩᱨᱮᱱ ᱠᱷᱟᱱ ᱛᱟᱭᱚᱢ ᱚᱲᱟᱜ ᱠᱚᱨᱮᱱᱟᱜ ᱥᱟᱹᱲᱤᱢ ᱡᱟᱦᱟᱸ ᱛᱟᱞᱮ ᱛᱟᱦᱮᱸ ᱠᱟᱱᱟ, ᱴᱟᱭᱤᱞ ᱠᱚ, ᱟᱡᱵᱮᱥᱴᱟᱨ ᱠᱚ, ᱠᱷᱟᱯᱟᱨ ᱠᱚ, ᱜᱷᱟᱲᱜᱷᱩᱲ ᱧᱩᱨᱩᱜ ᱠᱟᱱ ᱠᱷᱟᱱ ᱛᱟᱭᱚᱢ ᱟᱞᱮ ᱚᱠᱟ ᱦᱚᱸ ᱵᱟᱞᱮ ᱫᱤᱥᱟᱹ ᱫᱟᱲᱮᱭᱟᱫᱟ᱾ ᱟᱞᱮ ᱞᱮ ᱢᱮᱱᱟ, ᱱᱚᱣᱟ ᱫᱚ ᱠᱩᱠᱢᱩ ᱠᱟᱱᱟ ᱪᱮ ᱟᱵᱚ ᱫᱚ ᱥᱚᱛᱮ ᱛᱮᱜᱮ ᱛᱮᱦᱮᱧ ᱱᱚᱝᱠᱟ ᱦᱩᱭᱩᱜ ᱠᱟᱱᱟ, ᱚᱠᱟ ᱦᱚᱸ ᱵᱟᱞᱮ ᱴᱷᱤᱠᱟᱹ ᱫᱟᱲᱮᱭᱟᱜᱼᱟ᱾ ᱞᱟᱥᱴ ᱯᱚᱨᱮ ᱟᱞᱮ ᱢᱟ ᱤᱱᱫᱨᱟ ᱟᱵᱟᱥ ᱚᱲᱟᱜ ᱠᱚᱦᱚᱸ ᱵᱟᱞᱮ ᱧᱟᱢ ᱟᱠᱟᱫ ᱥᱚᱨᱠᱟᱨ ᱠᱷᱚᱱᱟᱜ᱾ ᱟᱫᱚ ᱯᱚᱞᱚᱝ ᱠᱚ ᱞᱟᱛᱟᱨ ᱠᱚᱨᱮ ᱞᱮ ᱵᱚᱞᱚᱭᱮᱱᱟ, ᱡᱤᱵᱚᱱ ᱵᱟᱧᱪᱟᱣ ᱞᱟᱹᱜᱤᱫ ᱵᱚᱦᱚᱜ ᱠᱚ ᱦᱚᱸ ᱵᱟᱧᱪᱟᱣ ᱢᱟ ᱦᱩᱭᱩᱜ ᱜᱮᱭᱟ᱾ ᱛᱚ, 20 ᱛᱟᱹᱨᱤᱠᱷ ᱜᱷᱚᱴᱚᱱᱟ ᱦᱩᱭᱱᱟ, ᱛᱮᱦᱮᱧ ᱱᱟᱦᱟᱜ 6 ᱢᱟᱦᱟ ᱱᱟᱦᱟᱜ ᱫᱤᱱ ᱵᱤᱛᱟᱹᱣ ᱟᱠᱟᱱᱟ᱾ ᱚᱱᱟ ᱵᱷᱤᱛᱟᱹᱨ ᱨᱮ ᱡᱮ ᱟᱵᱚᱨᱮᱱ ᱥᱚᱝᱜᱚᱴᱷᱚᱱ ᱦᱩᱭᱮᱱ ᱠᱤᱝᱵᱟ ᱥᱚᱨᱠᱟᱨ ᱦᱩᱭᱮᱱ, ᱵᱟᱝᱠᱷᱟᱱ ᱱᱩᱠᱩ ᱥᱚᱨᱯᱚᱧᱪ ᱦᱩᱭᱮᱱ, ᱵᱟᱝᱠᱷᱟᱱ ITDA ᱯᱟᱦᱴᱟ ᱥᱮᱱ ᱠᱷᱚᱱᱟᱜ ᱚᱱᱠᱟ ᱡᱚᱢ ᱧᱩ ᱥᱩᱵᱤᱫᱷᱟ ᱥᱟᱶᱛᱮ ᱚᱱᱠᱟ ᱪᱮᱫ ᱠᱚᱠᱚ ᱟᱹᱜᱩ ᱥᱮᱴᱮᱨ ᱟᱠᱟᱫᱼᱟ ᱪᱮ ᱵᱟᱝ? ᱦᱚᱸ, ᱚᱱᱠᱟ ᱫᱚ ᱱᱟᱦᱟᱜ 20 ᱛᱟᱹᱨᱤᱠᱷ ᱯᱚᱨᱮ ᱵᱟᱨᱥᱤᱧ ᱫᱚ ᱱᱟᱦᱟᱜ ᱠᱟᱹᱴᱤᱡ ᱠᱚᱥᱴᱚ ᱫᱷᱟᱨᱟ ᱜᱮᱞᱮ ᱛᱟᱦᱮᱸ ᱠᱟᱱᱟ, ᱡᱟᱦᱟᱸ ᱯᱚᱨᱮ ᱯᱟᱞᱮ ᱚᱱᱠᱟ ᱫᱚ ᱱᱟᱦᱟᱜ ᱵᱟᱠᱚ ᱦᱮᱡ ᱴᱷᱤᱠ ᱞᱮᱱᱟ᱾ ᱟᱫᱚ ᱱᱤᱛᱚᱜ ᱫᱚ ᱱᱟᱦᱟᱜ ᱥᱚᱨᱯᱚᱧᱪ ᱥᱮᱫ ᱠᱷᱚᱱ ᱱᱟᱦᱟᱜ ᱡᱚᱢ ᱠᱤᱪᱷᱤ ᱵᱟᱨ ᱵᱮᱲᱟ ᱞᱟᱹᱜᱤᱫ ᱠᱚ ᱵᱮᱱᱟᱣ ᱟᱞᱮ ᱠᱟᱱᱟ᱾ ᱥᱮᱛᱟᱜ ᱢᱟ ᱱᱟᱦᱟᱜ ᱡᱚᱲᱠᱷᱤᱭᱟᱹ ᱠᱚ ᱮᱢᱟᱞᱮ ᱠᱟᱱᱟ, ᱢᱩᱲᱤ ᱠᱚ ᱵᱟᱠᱷᱟᱱ ᱛᱟᱵᱮᱱ ᱠᱚ᱾ ᱟᱨ ᱛᱤᱠᱤᱱ ᱵᱮᱲᱟ ᱢᱤᱫ ᱫᱷᱟᱣ ᱫᱟᱠᱟ ᱠᱚ ᱮᱢᱟᱞᱮ ᱠᱟᱱᱟ ᱟᱨ ᱟᱹᱭᱩᱵ ᱡᱚᱠᱷᱮᱡ ᱢᱤᱫ ᱫᱷᱟᱣ ᱫᱟᱠᱟ ᱠᱚ ᱮᱢᱟᱞᱮ ᱠᱟᱱᱟ᱾ ᱱᱚᱜᱼᱚᱭ ᱱᱟᱦᱟᱜ ᱛᱟᱵᱚ ᱡᱟᱦᱟᱱᱟᱜ ᱞᱮᱠᱟ ᱧᱩᱨ ᱟᱠᱟᱱ, ᱜᱩᱸᱰᱟᱹ ᱟᱠᱟᱱᱟ, ᱚᱲᱟᱜ ᱠᱚ ᱨᱟᱹᱯᱩᱫ ᱟᱠᱟᱱᱟ, ᱱᱚᱣᱟ ᱨᱮᱭᱟᱜ ᱢᱟᱱᱮ ᱱᱟᱦᱟᱜ ᱥᱚᱨᱠᱟᱨ ᱴᱷᱮᱱ ᱪᱮᱫ ᱯᱮ ᱰᱤᱢᱟᱱᱰ ᱟᱠᱟᱫᱼᱟ ᱪᱮ ᱵᱟᱝᱟ? ᱟᱞᱮᱭᱟᱜ ᱰᱤᱢᱟᱱᱰ ᱞᱮᱠᱟᱛᱮ ᱢᱟ ᱦᱩᱱᱟᱹᱝ ᱟᱞᱮ ᱞᱮ ᱢᱮᱱᱮᱫᱼᱟ ᱡᱟᱦᱟᱸ ᱛᱤᱱᱟᱹᱜ ᱥᱚᱴᱷᱤᱠ ᱤᱱᱠᱩᱣᱟᱨᱤ ᱦᱩᱭᱩᱜ ᱢᱟ, ᱟᱨ ᱡᱟᱦᱟᱸ ᱛᱤᱱᱟᱹᱜ ᱠᱷᱮᱛᱤ ᱠᱟᱱ ᱛᱟᱞᱮᱭᱟ ᱟᱞᱮᱭᱟᱜ ᱥᱟᱹᱲᱤᱢ ᱠᱷᱚᱱ ᱟᱨ ᱚᱲᱟᱜ ᱨᱮ ᱡᱟᱦᱟᱸ ᱛᱟᱞᱮ ᱟᱞᱮᱭᱟᱜ ᱛᱟᱦᱮᱸ ᱠᱟᱱᱟ, ᱡᱟᱦᱟᱸ ᱜᱮ ᱰᱤᱯᱪᱤ ᱠᱚ, ᱛᱷᱟᱹᱨᱤ ᱠᱚ, ᱵᱟᱹᱴᱤ ᱠᱚ, ᱟᱨ ᱵᱟᱝ ᱰᱟᱹᱝᱨᱤ ᱢᱮᱨᱚᱢ ᱠᱚᱠᱚ ᱛᱟᱦᱮᱸ ᱠᱟᱱ ᱛᱟᱞᱮᱭᱟ, ᱡᱚᱛᱚᱱᱟᱜ ᱜᱮ ᱱᱟᱦᱟᱜ ᱱᱚᱥᱴᱚ ᱟᱠᱟᱱ ᱛᱟᱞᱮᱭᱟ᱾ ᱦᱩᱲᱩ ᱪᱟᱣᱞᱮ ᱠᱚᱦᱚᱸ ᱛᱟᱦᱮᱸ ᱠᱟᱱᱟ, ᱚᱱᱟ ᱠᱚᱦᱚᱸ ᱱᱚᱥᱴᱚ ᱟᱠᱟᱱᱟ᱾ ᱟᱫᱚ ᱡᱩᱫᱤ ᱟᱞᱮᱭᱟᱜ ᱟᱨᱫᱟᱥ ᱫᱚ ᱱᱚᱣᱟ ᱦᱩᱱᱟᱹᱝ ᱥᱚᱨᱠᱟᱨ ᱴᱷᱮᱱ ᱞᱮ ᱢᱮᱱ ᱦᱚᱪᱚ ᱞᱮᱫᱼᱟ ᱡᱮ ᱟᱞᱮᱭᱟᱜ ᱡᱟᱦᱟᱸ ᱛᱤᱱᱟᱹᱜ ᱛᱟᱞᱮ ᱠᱷᱮᱛᱤ ᱠᱟᱱᱟ, ᱡᱮᱢᱚᱱ ᱴᱷᱤᱠ ᱵᱷᱟᱵᱚᱨᱮ ᱛᱚᱫᱚᱱᱛᱚ ᱠᱟᱛᱮ ᱟᱞᱮ ᱮᱢᱟ ᱫᱟᱲᱮᱭᱟᱞᱮ ᱠᱷᱟᱱ ᱟᱹᱰᱤ ᱞᱮ ᱠᱩᱥᱤ ᱠᱚᱜᱼᱟ ᱦᱩᱱᱟᱹᱝ᱾ ᱟᱨ ᱱᱚᱝᱠᱟ ᱛᱟᱵᱚ ᱫᱤᱱ ᱜᱮ ᱟᱵᱚ ᱤᱱᱫᱨᱟ ᱟᱵᱟᱥ ᱚᱲᱟᱜ ᱦᱚᱸ ᱵᱟᱝ ᱧᱟᱢ ᱟᱠᱟᱱᱟ, ᱛᱚ ᱚᱱᱟ ᱞᱟᱹᱜᱤᱫ ᱦᱚᱸ ᱥᱚᱨᱠᱟᱨ ᱴᱷᱮᱱ ᱟᱹᱵᱤᱱ ᱵᱤᱱ ᱰᱤᱢᱟᱱᱰᱮᱜᱼᱟ ᱪᱮ ᱵᱟᱝ? ᱱᱤᱦᱟᱹᱛᱤ ᱰᱤᱢᱟᱱᱰ ᱨᱮᱭᱟᱜ ᱫᱚᱨᱠᱟᱨ ᱠᱟᱱ ᱜᱮᱭᱟ᱾ ᱱᱤᱛᱚᱜ ᱢᱟ ᱩᱱᱟᱹᱜ ᱥᱮᱫᱟᱭ ᱠᱷᱚᱱ ᱱᱚᱝᱠᱟ ᱵᱟᱵᱚᱱ ᱧᱮᱞ ᱟᱹᱜᱩ ᱞᱮᱜᱼᱟ, ᱱᱚᱝᱠᱟ ᱦᱩᱭᱩᱜᱼᱟ ᱢᱮᱱᱛᱮ᱾ ᱟᱵᱚ ᱢᱟᱵᱚᱱ ᱵᱷᱚᱨᱥᱟ ᱞᱮᱱᱟ ᱮᱡᱵᱮᱥᱴᱟᱨ ᱴᱟᱭᱤᱞ ᱠᱚᱦᱚᱸ ᱯᱟᱞᱮᱱ ᱵᱟᱝ ᱪᱤᱠᱟᱹᱜᱼᱟ, ᱱᱟᱯᱟᱭ ᱜᱮ᱾ ᱢᱮᱱᱠᱷᱟᱱ ᱱᱤᱛᱚᱜ ᱵᱚᱱ ᱵᱩᱡᱷᱟᱹᱣ ᱠᱮᱜᱼᱟ ᱡᱮ ᱵᱟᱝᱟ, ᱱᱚᱣᱟ ᱠᱚ ᱫᱣᱟᱨᱟ ᱫᱚ ᱵᱟᱭ ᱜᱟᱱᱚᱜᱼᱟ᱾ ᱱᱤᱛᱚᱜ ᱫᱚ ᱱᱤᱦᱟᱹᱛᱤ ᱥᱚᱨᱠᱟᱨ ᱴᱷᱮᱱ ᱠᱷᱚᱱ ᱫᱟᱹᱵᱤ ᱫᱚᱨᱠᱟᱨᱚᱜ ᱠᱟᱱᱟ ᱡᱮ ᱵᱟᱝ, ᱪᱷᱟᱛᱚ ᱚᱲᱟᱜ ᱫᱚ ᱱᱤᱦᱟᱹᱛᱤ ᱟᱞᱮ ᱧᱟᱢ ᱡᱟᱹᱨᱩᱲ ᱜᱮᱭᱟ᱾ ᱱᱚᱜᱼᱚ ᱱᱚᱝᱠᱟ ᱜᱚᱢᱠᱮ ᱛᱤᱠᱤᱱ ᱦᱚᱸ ᱟᱹᱰᱤ ᱫᱩᱠ ᱠᱤᱱ ᱞᱟᱹᱭ ᱠᱮᱜᱼᱟ᱾ ᱟᱨᱦᱚᱸ ᱱᱚᱰᱮ ᱟᱠᱚᱨᱮᱱ ᱯᱷᱮᱢᱤᱞᱤ ᱜᱮ ᱱᱟᱦᱟᱜ ᱢᱮᱱᱟᱜ ᱠᱚᱣᱟ, ᱱᱩᱠᱩ ᱥᱟᱞᱟᱜ ᱦᱚᱸ ᱵᱟᱨ ᱯᱚᱫ ᱠᱟᱛᱷᱟ ᱵᱚ ᱟᱹᱫᱟᱹᱭᱟ, ᱠᱟᱛᱷᱟᱜ ᱟᱵᱚ᱾ ᱟᱭᱳ, ᱡᱚᱦᱟᱨ ᱜᱮ᱾ ᱡᱚᱦᱟᱨ ᱜᱮ᱾ ᱟᱪᱪᱷᱟ, ᱱᱚᱜᱼᱚᱭ ᱱᱟᱦᱟᱜ ᱫᱩᱠ ᱢᱟ ᱫᱩᱠ ᱨᱮᱜᱮ ᱢᱮᱱᱟᱜ ᱵᱚᱱᱟ, ᱟᱨ ᱡᱚᱢ ᱧᱩ ᱠᱚ ᱴᱷᱤᱠ ᱴᱟᱭᱤᱢ ᱨᱮ ᱥᱮᱴᱮᱨᱚᱜ ᱠᱟᱱᱟ ᱪᱮ ᱵᱟᱝ, ᱚᱱᱟ ᱵᱤᱱ ᱞᱟᱹᱭᱟ? ᱦᱚᱸ, ᱚᱱᱠᱟ ᱫᱚ ᱵᱟᱨ ᱵᱮᱲᱟ ᱡᱚᱢ ᱠᱚ ᱮᱢᱟᱞᱮ ᱠᱟᱱᱟ, ᱟᱨ ᱥᱮᱛᱟᱜ ᱫᱚ ᱠᱷᱟᱹᱡᱟᱹᱲᱤ ᱠᱚᱠᱚ ᱮᱢᱟᱞᱮ ᱠᱟᱱᱟ, ᱟᱨ ᱛᱤᱠᱤᱱ ᱟᱨ ᱟᱹᱭᱩᱵ ᱫᱚ ᱦᱟᱸᱜ ᱫᱟᱠᱟ ᱠᱚ ᱮᱢᱟᱞᱮ ᱠᱟᱱᱟ᱾ ᱟᱪᱪᱷᱟ, ᱚᱱᱟ ᱵᱷᱤᱛᱟᱹᱨ ᱨᱮ ᱟᱨᱦᱚᱸ ᱱᱚᱜᱼᱚᱭ ᱛᱤᱱᱟᱹᱜ ᱜᱟᱱ ᱠᱤᱪᱷᱤ ᱜᱟᱱ ᱱᱟᱦᱟᱜ ᱱᱚᱣᱟ ᱰᱮᱠᱪᱤ ᱠᱚ ᱪᱮᱞᱟᱝ ᱠᱚ ᱚᱠᱟ ᱨᱟᱹᱯᱩᱫ ᱟᱠᱟᱱᱟ, ᱚᱱᱟ ᱵᱟᱠᱷᱨᱟ ᱠᱤᱪᱷᱩ ᱯᱩᱭᱥᱟᱹ ᱠᱚ ᱪᱮᱫ ᱠᱚ ᱥᱮᱴᱮᱨ ᱟᱠᱟᱱᱟ ᱪᱮ ᱵᱟᱝ? ᱵᱟᱝ, ᱟᱹᱣᱨᱤ ᱥᱮᱴᱮᱨᱚᱜᱼᱟ᱾ ᱠᱷᱟᱹᱞᱤ ᱥᱚᱨᱠᱟᱨ ᱯᱟᱥᱴᱟ ᱥᱮᱱ ᱠᱷᱚᱱᱟᱜ ᱱᱤᱛᱚᱜ ᱪᱮᱫ ᱯᱮ ᱧᱟᱢ ᱟᱠᱟᱫᱼᱟ? ᱠᱷᱟᱹᱞᱤ ᱛᱤᱨᱯᱟᱹᱞ ᱞᱮ ᱧᱟᱢ ᱟᱠᱟᱫᱼᱟ ᱚᱲᱟᱜ ᱥᱟᱹᱲᱤᱢ ᱵᱟᱠᱷᱨᱟ, ᱟᱨ ᱪᱮᱫ ᱦᱚᱸ ᱵᱟᱞᱮ ᱧᱟᱢ ᱟᱠᱟᱫᱼᱟ ᱱᱟᱦᱟᱜ᱾ ᱟᱨ ᱱᱤᱛᱚᱜ ᱢᱟ ᱱᱟᱦᱟᱜ ᱱᱚᱜᱼᱚᱭ ᱨᱟᱵᱟᱝ ᱦᱚᱸ ᱨᱟᱵᱟᱝ ᱠᱟᱱ ᱜᱮᱭᱟ, ᱱᱚᱣᱟ ᱛᱤᱨᱯᱟᱹᱞ ᱞᱟᱛᱟᱨ ᱨᱮ ᱡᱟᱹᱯᱤᱫ ᱠᱚ ᱚᱰᱚᱠᱚᱜ ᱠᱟᱱ ᱜᱮᱭᱟ? ᱟᱫᱚ ᱚᱱᱮ ᱵᱚᱲᱦᱮ ᱛᱮᱜᱮ ᱞᱮ ᱡᱟᱹᱯᱤᱫᱮᱜᱼᱟ᱾ ᱚᱱᱮ ᱫᱩᱠ ᱦᱟᱨᱠᱮᱛ ᱠᱚᱥᱴᱚ ᱥᱟᱦᱟᱣ ᱠᱟᱛᱮ ᱱᱚᱜᱼᱚᱭ ᱧᱮᱞᱮᱫ ᱠᱚᱜᱮᱭᱟ ᱵᱚᱱ, ᱱᱚᱜᱼᱚᱭ ᱟᱭᱳ ᱦᱚᱲ ᱛᱟᱹᱠᱤᱱ ᱦᱚᱸᱠᱤᱱ ᱞᱟᱹᱭ ᱠᱮᱜᱼᱟ᱾ ᱟᱨ ᱫᱮᱞᱟ ᱵᱚᱱ ᱟᱨᱦᱚᱸ ᱱᱚᱝᱠᱟ ᱜᱮ ᱠᱮᱥᱚᱨ ᱜᱟᱹᱲᱭᱟᱹ ᱟᱹᱛᱩ ᱨᱮ ᱛᱤᱱᱟᱹᱜ ᱜᱟᱱ ᱱᱟᱦᱟᱜ ᱱᱚᱝᱠᱟ ᱜᱮ ᱚᱜᱷᱚᱴᱚᱱ ᱦᱩᱭ ᱟᱠᱟᱱᱟ, ᱚᱱᱟ ᱠᱚ ᱧᱮᱞᱟᱵᱚ ᱟᱨ ᱵᱚ ᱠᱩᱞᱤ ᱠᱚᱣᱟ ᱚᱸᱰᱮ ᱨᱮᱱ ᱠᱚᱦᱚᱸ᱾ ᱫᱮᱞᱟ ᱵᱚᱱ ᱛᱚᱵᱮ᱾ ᱱᱚᱜᱼᱚᱭ ᱱᱟᱦᱟᱜ ᱵᱚᱱ ᱧᱮᱞᱮᱫ ᱜᱮᱭᱟ, ᱟᱨ ᱦᱩᱲᱩ ᱠᱚ ᱪᱟᱣᱞᱮ ᱠᱚᱦᱚᱸ ᱞᱚᱦᱚᱫ ᱛᱮ ᱠᱷᱟᱨᱟᱯ ᱪᱟᱵᱟᱭᱮᱱᱟ᱾ ᱱᱚᱜᱼᱚᱭ ᱱᱤᱛᱚᱜ ᱱᱟᱦᱟᱜ ᱟᱭᱳ ᱛᱟᱠᱚ ᱠᱚ ᱱᱚᱰᱮ ᱢᱮᱱᱟᱜ ᱠᱚᱣᱟ, ᱡᱟᱦᱟᱸ ᱜᱮ ᱱᱟᱦᱟᱜ ᱛᱟᱥᱮ ᱨᱚᱦᱚᱲ ᱵᱟᱲᱟᱭᱮᱫᱼᱟ ᱠᱚ᱾ ᱟᱹᱰᱤ ᱫᱩᱠ ᱜᱮ ᱵᱩᱡᱷᱟᱹᱜ ᱠᱟᱱᱟ ᱧᱮᱞ ᱵᱟᱲᱟ ᱠᱟᱛᱮ ᱱᱚᱣᱟ ᱠᱚᱦᱚᱸ᱾ ᱟᱵᱚ ᱢᱟ ᱪᱟᱹᱠᱨᱤ ᱵᱟᱹᱠᱨᱤ ᱪᱮᱫ ᱦᱚᱸ ᱵᱟᱹᱱᱩᱜ ᱟᱹᱱᱤᱡ, ᱦᱩᱲᱩ ᱜᱮ ᱪᱟᱥ ᱵᱟᱲᱟ ᱠᱟᱛᱮ ᱟᱨ ᱚᱱᱟ ᱠᱚᱜᱮ ᱡᱚᱢ ᱵᱟᱲᱟ ᱠᱟᱛᱮ ᱢᱤᱫᱴᱮᱡ ᱫᱤᱱ ᱡᱤᱭᱚᱱ ᱠᱷᱟᱸᱰᱟᱣ ᱨᱮᱭᱟᱜ ᱢᱮᱱᱟᱜᱼᱟ᱾ ᱛᱚᱵᱮ ᱱᱚᱰᱮ ᱟᱭᱳ ᱦᱚᱲ ᱛᱟᱹᱠᱤᱱ ᱢᱮᱱᱟᱜ ᱠᱤᱱᱟ, ᱱᱩᱠᱤᱱ ᱵᱚ ᱠᱩᱞᱤ ᱧᱚᱜ ᱠᱤᱱᱟ᱾ ᱟᱭᱳ, ᱡᱚᱦᱟᱨ ᱜᱮ᱾ ᱚᱱᱠᱟ ᱢᱟ ᱟᱹᱞᱤᱧ ᱢᱟ ᱱᱤᱛᱚᱜ ᱢᱟ ᱪᱤᱞᱤ ᱦᱚᱸ ᱵᱟᱹᱱᱩᱜ ᱠᱚᱣᱟ, ᱡᱚᱛᱚ ᱠᱚ ᱵᱚᱸᱜᱟ ᱫᱤᱥᱚᱢ ᱪᱟᱵᱟᱭᱮᱱᱟ᱾ ᱱᱤᱛᱚᱜ ᱪᱮᱫ ᱞᱤᱧ ᱪᱤᱠᱟᱹᱭᱟ? ᱱᱤᱛᱚᱜ ᱢᱟ ᱚᱲᱟᱜ ᱫᱩᱣᱟᱹᱨ ᱦᱚᱸ ᱵᱟᱹᱞᱤᱧ ᱵᱮᱱᱟᱣ ᱫᱟᱲᱮᱭᱟᱜᱼᱟ, ᱪᱮ ᱡᱟᱦᱟᱱᱟᱜ ᱚᱲᱟᱜ ᱫᱩᱣᱟᱹᱨ ᱨᱮᱭᱟᱜ ᱨᱟᱹᱯᱩᱫ ᱠᱟᱱᱟ, ᱚᱱᱟ ᱦᱚᱸ ᱵᱟᱹᱞᱤᱧ ᱪᱤᱠᱟᱹ ᱫᱟᱲᱮᱭᱟᱜᱼᱟ᱾ ᱟᱫᱚ ᱱᱚᱜᱼᱚᱭ ᱥᱚᱨᱠᱟᱨ ᱱᱟᱦᱟᱜ ᱨᱟᱹᱯᱩᱫ ᱦᱤᱞᱳᱜ ᱠᱷᱚᱡᱟᱜ ᱛᱮᱦᱮᱧ ᱦᱟᱹᱨᱤᱡ ᱛᱮ ᱥᱚᱨᱠᱟᱨ ᱪᱮᱫ ᱠᱚ ᱥᱩᱵᱤᱫᱷᱟ ᱮᱢᱟᱫ ᱯᱮᱭᱟ ᱪᱮ ᱵᱟᱝᱟ? ᱦᱚᱸ, ᱮᱢ ᱫᱚᱭ ᱮᱢ ᱟᱠᱟᱫ ᱞᱮᱭᱟ᱾ ᱚᱱᱟ ᱡᱚᱢ ᱫᱚ ᱥᱚᱨᱠᱟᱨᱮ ᱮᱢᱟ ᱯᱮ ᱠᱟᱱ ᱛᱟᱦᱮᱸᱫ ᱪᱮ ᱡᱮ ᱱᱩᱠᱩ ᱥᱚᱝᱜᱷᱚ ᱵᱟᱞᱟ ᱠᱚ ᱮᱢᱟ ᱯᱮ? ᱵᱟᱝᱟ, ᱥᱚᱝᱜᱷᱚ ᱵᱟᱞᱟ ᱦᱚᱸᱠᱚ ᱮᱢ ᱟᱠᱟᱫ ᱞᱮᱜᱮᱭᱟ᱾ ᱥᱚᱝᱜᱷᱚ ᱵᱟᱞᱟ ᱜᱮ᱾ ᱥᱚᱝᱜᱷᱚ ᱵᱟᱞᱟ, ᱛᱟᱯᱚᱨᱮ ᱥᱚᱝᱜᱷᱚ ᱵᱟᱞᱟ ᱜᱮ ᱡᱟᱹᱥᱛᱤ ᱫᱚ, ᱠᱷᱟᱹᱞᱤ ᱱᱚᱣᱟ ᱫᱚ ᱟᱹᱰᱤ ᱠᱚᱢ ᱠᱚ ᱮᱢ ᱟᱠᱟᱫ ᱞᱮᱭᱟ᱾ ᱥᱚᱨᱠᱟᱨ ᱫᱚ ᱟᱹᱰᱤ ᱠᱚᱢ᱾ ᱟᱹᱰᱤ ᱠᱚᱢ᱾ ᱱᱚᱜᱼᱚᱭ ᱚᱲᱟᱜ ᱫᱩᱣᱟᱹᱨ ᱨᱟᱹᱯᱩᱫ ᱮᱱᱟ, ᱛᱟᱨᱯᱚᱨᱮ ᱱᱚᱜᱼᱚᱭ ᱡᱚᱨᱤ ᱠᱚᱫᱚ ᱱᱟᱦᱟᱜ ᱯᱟᱞᱮ ᱠᱚ ᱮᱢ ᱟᱠᱟᱫ ᱯᱮᱭᱟ᱾ ᱟᱨ ᱡᱚᱨᱤ ᱠᱚ ᱮᱢ ᱟᱠᱟᱫᱼᱟ᱾ ᱦᱳᱭ, ᱱᱚᱜᱼᱚᱭ ᱱᱟᱦᱟᱜ ᱟᱨ ᱠᱚ ᱡᱟᱦᱟᱸ ᱞᱮᱠᱟ ᱡᱚᱨᱤ ᱱᱤᱛᱚᱜ ᱯᱮ ᱞᱟᱜᱟᱣ ᱟᱠᱟᱫᱼᱟ, ᱟᱨ ᱱᱚᱣᱟ ᱢᱟ ᱱᱟᱦᱟᱜ ᱛᱟᱵᱚ ᱫᱤᱱ ᱢᱟ ᱵᱟᱭ ᱛᱟᱦᱮᱱᱟ᱾ ᱵᱟᱭ ᱛᱟᱦᱮᱱᱟ᱾ ᱟᱨ ᱱᱤᱛᱚᱜ ᱢᱟ ᱠᱚᱲᱟ ᱦᱚᱯᱚᱱ ᱦᱚᱸ ᱵᱟᱹᱱᱩᱜ ᱠᱚᱣᱟ, ᱡᱚᱨᱤ ᱦᱚᱸ ᱚᱠᱚᱭ ᱞᱟᱜᱟᱣ ᱞᱮᱭᱟ? ᱟᱫᱚ ᱚᱲᱟᱜ ᱵᱟᱠᱷᱨᱟ ᱚᱱᱠᱟ ᱥᱚᱨᱠᱟᱨ ᱴᱷᱮᱱ ᱪᱮᱫ ᱯᱮ ᱫᱟᱹᱵᱤ ᱟᱠᱟᱫ ᱪᱮ? ᱵᱟᱝᱟ, ᱫᱟᱹᱵᱤ ᱟᱠᱟᱫ ᱜᱮᱭᱟᱞᱮ ᱢᱮᱱᱛᱮ ᱚᱲᱟᱜ ᱠᱚ, ᱦᱳᱭ, ᱚᱱᱟ ᱱᱟᱦᱟᱜ ᱯᱟᱥᱵᱩᱠ ᱠᱚ ᱡᱚᱢᱟ ᱟᱠᱟᱱᱟ ᱠᱚ, ᱤᱫᱤ ᱟᱠᱟᱫᱼᱟ ᱠᱚ᱾ ᱛᱟᱨᱯᱚᱨᱮ ᱮᱢ ᱜᱮ ᱱᱟᱦᱟᱜ ᱠᱚ ᱢᱮᱱᱮᱫᱼᱟ, ᱦᱟᱯᱮ ᱛᱤᱱᱟᱹᱜ ᱠᱚ ᱮᱢᱟᱵᱚᱱ ᱠᱟᱱᱟ, ᱚᱱᱟ ᱦᱚᱸ ᱛᱚ ᱵᱟᱵᱚ ᱞᱟᱹᱭ ᱫᱟᱲᱮᱭᱟᱜ ᱠᱟᱱᱟ᱾ ᱟᱨ ᱱᱚᱜᱼᱚᱭ ᱟᱹᱰᱤ ᱫᱩᱠ ᱨᱮᱭᱟᱜ ᱠᱟᱛᱷᱟ ᱱᱩᱠᱤᱱ ᱟᱭᱳ ᱛᱟᱹᱠᱤᱱ ᱦᱚᱸᱠᱤᱱ ᱞᱟᱹᱭ ᱠᱮᱜᱼᱟ᱾ ᱟᱨ ᱡᱟᱹᱥᱛᱤ ᱪᱮᱫ ᱵᱚ ᱠᱟᱛᱷᱟᱜᱼᱟ, ᱱᱤᱡᱮ ᱦᱚᱸ ᱢᱟᱱᱮ ᱱᱚᱣᱟ ᱠᱚ ᱧᱮᱞ ᱵᱟᱲᱟ ᱠᱟᱛᱮ ᱟᱹᱰᱤ ᱫᱩᱠ ᱜᱮ ᱵᱩᱡᱷᱟᱹᱜ ᱠᱟᱱᱟ᱾ ᱟᱨ ᱱᱚᱜᱼᱚᱭ ᱥᱚᱨᱠᱟᱨ ᱦᱚᱸ ᱱᱟᱦᱟᱜ ᱧᱮᱞ ᱤᱫᱤ ᱟᱠᱟᱫᱼᱟᱭ, ᱥᱚᱨᱵᱷᱮ ᱤᱫᱤ ᱟᱠᱟᱫᱼᱟᱭ, ᱟᱭᱳ ᱦᱚᱲᱮ ᱢᱮᱱᱮᱫᱼᱟ ᱡᱟᱦᱟᱸ ᱪᱮ ᱮᱢᱚᱜ ᱟᱠᱚ ᱱᱟᱦᱟᱜ, ᱚᱲᱟᱜ ᱫᱩᱣᱟᱹᱨ ᱦᱚᱸᱠᱚ ᱢᱮᱱᱮᱫᱼᱟ, ᱟᱨ ᱱᱚᱝᱠᱟ ᱡᱚᱢ ᱠᱚᱢᱟ ᱱᱤᱭᱟᱹ ᱵᱟᱨᱥᱤᱧ ᱱᱟᱦᱟᱜ ᱢᱟᱲᱟᱝ ᱫᱚᱭ ᱢᱮᱱᱮᱫᱼᱟ ᱥᱚᱝᱜᱚᱴᱷᱚᱱ ᱜᱟᱶᱛᱟ ᱵᱟᱞᱟ ᱠᱚ ᱮᱢᱟᱫ ᱵᱚᱱᱟ᱾ ᱛᱚᱵᱮ ᱫᱮᱞᱟ ᱵᱚᱱ ᱟᱨᱦᱚᱸ ᱮᱴᱟᱜ ᱯᱷᱮᱢᱤᱞᱤ ᱠᱚᱵᱚ ᱧᱮᱞ ᱟᱹᱜᱩ ᱠᱚᱣᱟ ᱵᱚ, ᱚᱠᱟ ᱞᱮᱠᱟ ᱢᱮᱱᱟᱜ ᱠᱚᱣᱟ᱾ ᱱᱚᱰᱮ ᱱᱟᱦᱟᱜ ᱱᱤᱛᱚᱜ ᱠᱮᱥᱚᱨ ᱜᱟᱹᱰᱭᱟᱹ ᱜᱚᱨᱟᱢ ᱨᱮ, ᱟᱨ ᱱᱚᱰᱮ ᱢᱟᱹᱡᱷᱤ ᱵᱟᱵᱟ ᱱᱟᱦᱟᱜ ᱢᱮᱱᱟᱜᱼᱟ ᱥᱟᱶᱨᱮ᱾ ᱟᱨ ᱱᱩᱭ ᱜᱮ ᱱᱚᱣᱟ ᱫᱩᱠ ᱢᱩᱦᱤᱢ ᱨᱮ ᱡᱟᱦᱟᱸ ᱛᱤᱱᱟᱹᱜ ᱟᱠᱚᱨᱮᱱ ᱦᱚᱱ ᱜᱟᱬᱟ ᱠᱚ ᱥᱟᱶᱛᱮ ᱟᱹᱛᱩ ᱨᱮᱱ ᱫᱩᱠ ᱨᱮ ᱢᱮᱱᱟᱜ ᱟᱠᱟᱫ ᱠᱚᱣᱟ, ᱚᱱᱟ ᱠᱚ ᱠᱟᱛᱷᱟ ᱠᱤᱪᱷᱤ ᱵᱚ ᱠᱩᱞᱤ ᱥᱟᱰᱮ ᱧᱚᱜᱮᱭᱟ ᱟᱨ ᱟᱵᱚ ᱜᱮ ᱚᱱᱟ ᱠᱚ ᱞᱟᱹᱭ ᱧᱚᱜ ᱟᱵᱚᱱᱟ ᱠᱟᱹᱡ᱾ ᱢᱟᱹᱡᱷᱤ ᱵᱟᱵᱟ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱟᱹᱞᱤᱧ ᱫᱚ ᱱᱚᱣᱟ ᱠᱮᱥᱚᱨ ᱜᱟᱹᱰᱭᱟᱹ ᱨᱮᱱ ᱱᱟᱦᱟᱜ ᱢᱟᱹᱡᱷᱤ ᱵᱟᱵᱟ ᱠᱟᱱᱟᱞᱤᱧ᱾ ᱟᱨ ᱱᱚᱜᱼᱚᱭ ᱡᱮ ᱩᱱ ᱢᱟᱨᱟᱝ ᱫᱩᱠ ᱜᱷᱚᱴᱚᱱ ᱦᱩᱭᱮᱱᱟ, ᱢᱟᱱᱮ 20 ᱛᱟᱹᱨᱤᱠᱷ ᱦᱤᱞᱳᱜ ᱱᱟᱦᱟᱜ, ᱛᱚ ᱚᱱᱟ ᱯᱚᱨᱮ ᱱᱟᱦᱟᱜ ᱚᱠᱚᱭ ᱜᱟᱶᱛᱟ ᱠᱚ ᱪᱮ ᱥᱚᱨᱠᱟᱨ ᱴᱷᱮᱱ ᱠᱷᱚᱱᱟᱜ ᱚᱱᱠᱟ ᱡᱚᱢ ᱧᱩ ᱠᱚ ᱪᱮᱫ ᱠᱚ ᱵᱮᱵᱚᱥᱛᱷᱟ ᱠᱚ ᱥᱮᱴᱮᱨ ᱟᱠᱟᱫ ᱪᱮ ᱵᱟᱝ, ᱚᱱᱟ ᱵᱤᱱ ᱞᱟᱹᱭ ᱧᱚᱜᱟ᱾ ᱚᱱᱠᱟ ᱫᱚ ᱱᱟᱦᱟᱜ ᱠᱚ ᱥᱮᱴᱮᱨ ᱟᱠᱟᱫ ᱜᱮᱭᱟ, ᱡᱚᱢ ᱧᱩ ᱠᱚᱦᱚᱸ, ᱟᱨ ᱱᱚᱣᱟ ᱡᱟᱦᱟᱸ ᱞᱤᱥᱴ ᱤᱫᱤ ᱟᱠᱟᱫ ᱱᱟᱦᱟᱜ ᱜᱮᱭᱟ ᱠᱚ, ᱡᱟᱦᱟᱸ ᱛᱤᱱᱟᱹᱜ ᱠᱷᱤᱛᱤ ᱟᱠᱟᱱᱟ ᱱᱟᱦᱟᱜ, ᱰᱟᱹᱝᱨᱤ ᱢᱮᱨᱚᱢ ᱠᱷᱚᱱ ᱦᱩᱲᱩ ᱪᱟᱣᱞᱮ ᱠᱷᱚᱡᱟᱜ ᱚᱲᱟᱜ ᱫᱩᱣᱟᱹᱨ ᱠᱷᱚᱱ ᱠᱟᱛᱮ ᱱᱟᱦᱟᱜ ᱡᱚᱛᱚ ᱨᱤᱯᱳᱨᱴ ᱫᱚᱠᱚ ᱤᱫᱤ ᱟᱠᱟᱫᱼᱟ᱾ ᱛᱚ ᱧᱟᱢ ᱢᱟ ᱱᱟᱦᱟᱜ ᱚᱱᱠᱟ ᱱᱚᱣᱟ ᱡᱚᱢ ᱠᱚᱜᱮᱞᱮ ᱧᱟᱢ ᱟᱠᱟᱫᱼᱟ, ᱟᱨ ᱱᱚᱣᱟ ᱛᱤᱨᱯᱟᱹᱞ ᱠᱚᱠᱚ ᱮᱢ ᱟᱠᱟᱫᱼᱟ, ᱤᱱᱟᱹ ᱠᱚᱞᱮ ᱧᱟᱢ ᱟᱠᱟᱫᱼᱟ᱾ ᱟᱨ ᱱᱚᱜᱼᱚᱭ ᱦᱮᱡ ᱞᱮᱱᱟ ᱠᱚ, ᱛᱤᱱᱟᱹᱜ ᱜᱟᱱ ᱠᱚ ᱞᱟᱹᱭ ᱦᱚᱴᱚ ᱟᱠᱟᱫᱼᱟ ᱡᱮ ᱵᱟᱝᱟ ᱚᱱᱟ ᱰᱮᱠᱪᱤ ᱪᱮᱞᱟᱝ ᱠᱚ, ᱚᱱᱟ ᱤᱥᱤᱱ ᱵᱟᱠᱷᱨᱟ ᱚᱱᱟ ᱠᱚ ᱯᱩᱭᱥᱟᱹ ᱠᱚ ᱦᱤᱡᱩᱜ ᱨᱮᱭᱟᱜ ᱛᱟᱦᱮᱸ ᱠᱟᱱᱟ, ᱚᱱᱟ ᱠᱚ ᱥᱮᱴᱮᱨ ᱟᱠᱟᱱᱟ ᱪᱮ ᱵᱟᱝ? ᱚᱱᱠᱟ ᱫᱚ ᱱᱟᱦᱟᱜ ᱵᱟᱭ ᱥᱮᱴᱮᱨ ᱟᱠᱟᱱᱟ, ᱡᱟᱦᱳ ᱞᱟᱹᱭ ᱫᱚ ᱱᱟᱦᱟᱜ ᱠᱚ ᱞᱟᱹᱭ ᱟᱠᱟᱫ ᱜᱮᱭᱟ, ᱞᱟᱹᱭ ᱟᱠᱟᱫ ᱜᱮᱭᱟ ᱠᱚ, ᱟᱫᱚ ᱚᱱᱟ ᱫᱚ ᱱᱟᱦᱟᱜ ᱵᱟᱭ ᱥᱮᱴᱮᱨ ᱟᱠᱟᱱᱟ᱾ ᱟᱨ ᱱᱚᱜᱼᱚᱭ ᱚᱲᱟᱜ ᱫᱩᱣᱟᱹᱨ ᱢᱟ ᱱᱟᱦᱟᱜ ᱨᱟᱹᱯᱩᱫ ᱟᱠᱟᱱ, ᱧᱩᱨ ᱟᱠᱟᱱ, ᱜᱩᱸᱰᱟᱹ ᱟᱠᱟᱱ ᱜᱮᱭᱟ ᱛᱟᱵᱚ, ᱛᱚ ᱚᱱᱟ ᱥᱚᱨᱠᱟᱨ ᱴᱷᱮᱱ ᱪᱮᱫ ᱱᱟᱦᱟᱜ ᱵᱚ ᱰᱤᱢᱟᱱᱰᱮᱜᱼᱟ ᱚᱱᱠᱟ? ᱰᱤᱢᱟᱱᱰ ᱢᱮᱱᱛᱮ ᱫᱚ ᱡᱟᱦᱟᱸ ᱛᱤᱱᱟᱹᱜ ᱨᱟᱹᱯᱩᱫ ᱟᱠᱟᱱᱟ ᱚᱱᱟ ᱠᱚᱜᱮ ᱟᱡ ᱡᱩᱛᱨᱟᱹᱣ ᱟᱵᱚᱱ ᱢᱟ, ᱵᱮᱱᱟᱣ ᱨᱩᱣᱟᱹᱲ ᱟᱵᱚᱱ ᱢᱟᱭ, ᱤᱱᱟᱹ᱾ ᱦᱳᱭ, ᱟᱨ ᱱᱟᱦᱟᱜ ᱱᱚᱰᱮ ᱡᱟᱦᱟᱸ ᱱᱟᱦᱟᱜ ᱟᱹᱵᱤᱱ ᱢᱟᱹᱡᱷᱤ ᱵᱟᱵᱟ ᱦᱤᱥᱟᱹᱵ ᱛᱮ ᱢᱮᱱᱟᱜ ᱵᱤᱱᱟ, ᱛᱟᱨᱯᱚᱨᱮ ᱱᱚᱰᱮ ᱟᱵᱚᱨᱮᱱ ᱫᱚ ᱢᱟᱱᱮ ᱟᱵᱚ ᱫᱚ ᱥᱟᱱᱛᱟᱲ ᱥᱚᱢᱟᱡᱽ ᱠᱷᱮᱨᱣᱟᱲ ᱦᱚᱲ ᱠᱟᱱᱟ ᱵᱚ, ᱢᱟᱱᱮ ᱡᱟᱦᱮᱨ ᱵᱚᱸᱜᱟ ᱦᱮᱱ ᱛᱷᱮᱱ ᱵᱚᱸᱜᱟ ᱵᱩᱨᱩ ᱛᱟᱵᱚ ᱢᱮᱱᱟᱜ ᱠᱚᱜᱮᱭᱟ᱾ ᱯᱟᱪᱷᱮ ᱚᱱᱠᱟ ᱢᱟᱱᱮ ᱡᱟᱦᱮᱨ ᱵᱚᱸᱜᱟ ᱠᱚᱦᱚᱸ ᱠᱚ ᱵᱟᱹᱲᱤᱡ ᱟᱠᱟᱱᱟ, ᱯᱟᱪᱷᱮ ᱱᱚᱣᱟ ᱡᱤᱱᱤᱥ ᱦᱩᱭᱱᱟ ᱚᱱᱠᱟ? ᱚᱱᱠᱟ ᱢᱟ ᱟᱵᱚ ᱢᱟ ᱟᱫᱷᱟ ᱢᱟᱹᱱᱢᱤ ᱠᱟᱱᱟ ᱵᱚᱱ ᱱᱟᱦᱟᱜ ᱵᱚᱱ, ᱚᱱᱟ ᱠᱚᱢᱟ ᱮᱱᱛᱮᱱᱚᱜ ᱵᱟᱵᱚᱱ ᱩᱭᱦᱟᱹᱨ ᱟᱠᱟᱫᱼᱟ ᱱᱟᱦᱟᱜ, ᱵᱟᱵᱚᱱ ᱴᱷᱤᱠᱟᱹ ᱡᱚᱝ ᱠᱟᱱᱟ᱾ ᱛᱚ ᱪᱮᱫ ᱪᱤᱠᱟᱹ ᱟᱠᱟᱱᱟ ᱪᱮ ᱵᱟᱭ ᱪᱤᱠᱟᱹ ᱟᱠᱟᱱᱟ, ᱪᱮᱫ ᱞᱮᱠᱟ ᱨᱮᱵᱚ ᱞᱟᱹᱭ ᱠᱮᱭᱟ, ᱚᱱᱟ ᱦᱚᱸᱛᱚ ᱞᱟᱹᱭ ᱢᱟ ᱱᱟᱦᱟᱜ ᱵᱟᱵᱚᱱ ᱞᱟᱹᱭ ᱫᱟᱲᱮᱭᱟᱜ ᱠᱟᱱᱟ᱾ ᱚᱱᱟ ᱱᱚᱜᱼᱚᱭ ᱟᱹᱛᱩ ᱴᱚᱞᱟ ᱨᱮᱦᱚᱸ ᱱᱚᱣᱟ ᱵᱤᱥᱚᱭ ᱠᱚᱛᱮ ᱱᱟᱦᱟᱜ ᱢᱤᱫ ᱫᱤᱱ ᱜᱟᱱ ᱫᱩᱯᱲᱩᱵ ᱞᱮᱠᱟ ᱠᱚ ᱫᱚᱦᱚ ᱟᱠᱟᱱᱟ ᱪᱮ ᱵᱟᱝᱟ? ᱚᱱᱠᱟ ᱫᱚ ᱱᱟᱦᱟᱜ ᱵᱟᱭ ᱫᱚᱦᱚ ᱟᱠᱟᱱᱟ᱾ ᱟᱨ ᱟᱞᱮ ᱦᱚᱸ ᱚᱱᱟ ᱵᱤᱥᱚᱭ ᱠᱚᱫᱚ ᱱᱟᱦᱟᱜ ᱵᱟᱞᱮ ᱠᱟᱛᱷᱟ ᱟᱠᱟᱱᱟ, ᱵᱟᱞᱮ ᱜᱟᱯᱟᱞᱢᱟᱨᱟᱣ ᱟᱠᱟᱱᱟ᱾ ᱛᱚ ᱜᱟᱯᱟᱞᱢᱟᱨᱟᱣ ᱜᱮᱭᱟ ᱱᱟᱦᱟᱜ ᱞᱮ, ᱪᱮᱫ ᱠᱚ ᱯᱟᱪᱷᱮ ᱵᱟᱹᱲᱤᱡ ᱟᱠᱟᱱᱟ᱾ ᱩᱱ ᱥᱮᱫᱟᱭ ᱦᱚᱸ ᱵᱟᱵᱚ ᱧᱮᱞ ᱵᱟᱲᱟ ᱟᱠᱟᱫᱼᱟ ᱡᱮ ᱱᱚᱝᱠᱟᱱ ᱜᱷᱚᱴᱚᱱ ᱠᱚᱢᱟ ᱱᱤᱛᱚᱜ ᱪᱤᱠᱟᱹᱛᱮ ᱦᱩᱭᱩᱜ ᱠᱟᱱᱟ᱾ ᱟᱨ ᱱᱤᱛᱚᱜ ᱢᱟᱱᱮ ᱡᱚᱢ ᱠᱚ ᱠᱚ ᱟᱹᱜᱩ ᱥᱮᱴᱮᱨ ᱦᱚᱴᱚ ᱟᱵᱚᱱ ᱠᱟᱱᱟ ᱪᱮ ᱱᱤᱡᱮ ᱛᱮ ᱵᱮᱱᱟᱣ ᱠᱟᱛᱮ ᱯᱮ ᱡᱚᱢᱟ? ᱚᱱᱠᱟ ᱫᱚ ᱱᱟᱦᱟᱜ ᱠᱚ ᱟᱹᱜᱩ ᱥᱮᱴᱮᱨ ᱟᱵᱚᱱ ᱠᱟᱱ ᱜᱮᱭᱟ, ᱤᱥᱤᱱ ᱠᱟᱛᱮ ᱠᱚ ᱮᱢᱟᱵᱚᱱ ᱠᱟᱱ ᱜᱮᱭᱟ᱾ ᱟᱨ ᱚᱱᱠᱟ ᱯᱟᱨᱥᱚᱱᱟᱞ ᱡᱟᱦᱳ ᱱᱤᱭᱟᱹ ᱟᱰᱮ ᱯᱟᱥᱮ ᱚᱱᱠᱟ ᱦᱚᱸᱠᱚ ᱟᱹᱜᱩ ᱟᱠᱟᱫ ᱜᱮᱭᱟ ᱠᱚ᱾ ᱡᱟᱦᱳ, ᱱᱚᱜᱼᱚᱭ ᱢᱟᱹᱡᱷᱤ ᱵᱟᱵᱟ ᱛᱟᱹᱠᱤᱱ ᱦᱚᱸ ᱟᱹᱰᱤ ᱨᱟᱹᱥᱠᱟᱹ ᱠᱤᱱ ᱞᱟᱹᱭ ᱥᱟᱰᱮᱭᱟᱫ ᱵᱚᱱᱟ ᱱᱚᱣᱟ ᱫᱩᱠ ᱢᱩᱦᱤᱢ ᱨᱮ, ᱡᱮ ᱡᱟᱦᱟᱸ ᱛᱤᱱᱟᱹᱜ ᱵᱮᱵᱚᱥᱛᱷᱟ ᱥᱮᱴᱮᱨᱚᱜ ᱠᱟᱱᱟ, ᱚᱱᱟ ᱠᱚᱦᱚᱸ ᱢᱟᱱᱮ ᱱᱚᱜᱼᱚᱭ ᱡᱚᱢ ᱧᱩ ᱠᱟᱛᱮ ᱦᱟᱹᱴᱤᱧᱮᱜᱼᱟ ᱠᱚ, ᱢᱟᱱᱮ ᱢᱤᱫᱴᱮᱡ ᱟᱹᱛᱩ, ᱢᱤᱫᱴᱮᱡ ᱢᱟᱱᱮ ᱚᱲᱟᱜ ᱨᱮᱱ ᱯᱷᱮᱢᱤᱞᱤ ᱞᱮᱠᱟ ᱛᱟᱦᱮᱸ ᱠᱟᱛᱮ ᱱᱤᱛᱚᱜ ᱱᱚᱣᱟ ᱫᱩᱠ ᱵᱮᱲᱟ ᱨᱮ᱾ ᱟᱨ ᱦᱳᱭ, ᱛᱚᱵᱮ ᱢᱩᱪᱟᱹᱫ ᱨᱮ ᱢᱟᱹᱡᱷᱤ ᱵᱟᱵᱟ ᱡᱚᱦᱟᱨ ᱜᱮ᱾ ᱡᱚᱦᱟᱨ ᱜᱮ᱾ ᱟᱵᱚ ᱱᱟᱦᱟᱜ ᱫᱩᱠ ᱢᱩᱦᱤᱢ ᱨᱮ ᱢᱮᱱᱟᱜ ᱵᱚᱱ ᱜᱮᱭᱟ, ᱚᱲᱟᱜ ᱫᱩᱣᱟᱹᱨ ᱦᱚᱸ ᱨᱟᱹᱯᱩᱫ ᱪᱟᱵᱟ ᱟᱠᱟᱱ ᱜᱮᱭᱟ᱾ ᱛᱚ ᱥᱚᱨᱠᱟᱨ ᱠᱚ ᱴᱷᱮᱱ ᱠᱷᱚᱱᱟᱜ ᱱᱤᱭᱟᱹ ᱵᱷᱤᱛᱟᱹᱨ ᱨᱮ ᱪᱮᱫ ᱠᱚ ᱥᱮᱴᱮᱨ ᱟᱠᱟᱱᱟ ᱪᱮ ᱵᱟᱝ? ᱚᱱᱠᱟ ᱢᱟ ᱡᱚᱢ ᱠᱚᱜᱮ ᱥᱮᱴᱮᱨ ᱵᱟᱲᱟ ᱟᱠᱟᱱᱟ, ᱟᱨ ᱡᱟᱦᱟᱸ ᱩᱢᱩᱞ ᱠᱚ ᱟᱥᱨᱟ ᱠᱚᱢᱟ ᱛᱟᱵᱚᱱ ᱡᱚᱛᱚ ᱨᱟᱹᱯᱩᱫ ᱪᱟᱵᱟ ᱟᱠᱟᱫᱼᱟᱭ᱾ ᱟᱫᱚ ᱚᱱᱟ ᱩᱢᱩᱞᱚᱜ ᱵᱟᱠᱷᱨᱟ ᱛᱤᱨᱯᱚᱞ ᱠᱚᱠᱚ ᱮᱢ ᱵᱟᱲᱟ ᱧᱚᱜ ᱟᱠᱟᱫ ᱵᱚᱱᱟ᱾ ᱟᱨ ᱡᱚᱢ ᱠᱚ, ᱢᱟᱱᱮ ᱡᱟᱦᱟᱸ ᱦᱤᱞᱳᱜ ᱜᱷᱚᱴᱚᱱᱟ ᱦᱩᱭᱱᱟ, ᱚᱱᱟ ᱯᱚᱨᱮ ᱚᱠᱚᱭ ᱜᱟᱶᱛᱟ ᱠᱚ ᱞᱮᱠᱟᱱ ᱠᱚ ᱠᱚ ᱟᱹᱜᱩᱣᱟᱫ ᱯᱮ ᱛᱟᱦᱮᱸᱫ ᱪᱮ ᱱᱤᱡᱮ ᱛᱮᱜᱮ ᱤᱥᱤᱱ ᱵᱟᱲᱟ ᱠᱟᱛᱮ ᱯᱮ ᱡᱚᱢ ᱞᱮᱫᱼᱟ? ᱤᱥᱤᱱ ᱠᱚᱢᱟ ᱱᱤᱡᱮ ᱛᱮᱢᱟ ᱵᱟᱭ ᱜᱟᱱᱚᱜ ᱠᱟᱱᱟ, ᱡᱚᱛᱚᱣᱟᱜ ᱨᱟᱹᱯᱩᱫ ᱪᱟᱵᱟ ᱟᱠᱟᱱᱟ ᱢᱮᱱ ᱞᱮᱠᱷᱟᱱ ᱫᱚ᱾ ᱟᱫᱚ ᱜᱟᱶᱛᱟ ᱠᱚ ᱜᱮᱠᱚ ᱟᱹᱜᱩᱣᱟᱫ ᱯᱮ? ᱜᱟᱶᱛᱟ ᱠᱚᱠᱚ ᱟᱹᱜᱩ ᱵᱟᱲᱟᱜ ᱞᱮᱭᱟ, ᱟᱨ ᱥᱚᱨᱠᱟᱨ ᱯᱟᱦᱴᱟ ᱥᱮᱫ ᱠᱷᱚᱱ ᱦᱚᱸ ᱫᱚᱥᱟᱨ ᱦᱤᱞᱳᱜ ᱩᱛᱟᱹᱨ ᱦᱤᱡᱩᱜ ᱠᱟᱱᱟ᱾ ᱟᱨ ᱱᱟᱥᱛᱟ ᱞᱮᱠᱟ ᱫᱚ ᱚᱱᱮ ᱠᱷᱟᱹᱡᱟᱹᱲᱤ ᱠᱚᱠᱚ ᱮᱢ ᱵᱟᱲᱟᱜ ᱞᱮᱭᱟ, ᱛᱟᱵᱮᱱ ᱠᱚᱠᱚ ᱟᱹᱜᱩ ᱵᱟᱲᱟᱜ ᱞᱮᱭᱟ᱾ ᱱᱚᱣᱟ ᱚᱲᱟᱜ ᱫᱩᱣᱟᱹᱨ ᱠᱚ ᱛᱟᱵᱚᱱ ᱱᱤᱛᱚᱜ ᱢᱟ ᱨᱟᱹᱯᱩᱫ ᱟᱠᱟᱱᱟ, ᱚᱱᱟ ᱞᱟᱹᱜᱤᱫ ᱥᱚᱨᱠᱟᱨ ᱴᱷᱮᱱ ᱪᱮᱫ ᱯᱮ ᱨᱟᱜᱮᱜᱼᱟ ᱪᱮ ᱵᱟᱝᱟ? ᱥᱚᱨᱠᱟᱨ ᱴᱷᱮᱱ ᱢᱟᱞᱮ ᱨᱟᱜᱮᱫ ᱜᱮᱭᱟ, ᱟᱨ ᱚᱱᱟ ᱥᱟᱶᱛᱮ ᱟᱨᱦᱚᱸ ᱢᱤᱫᱴᱟᱝ ᱠᱟᱛᱷᱟ ᱟᱹᱞᱤᱧ ᱢᱮᱱ ᱥᱟᱱᱟ ᱞᱤᱧᱟ, ᱡᱚᱠᱷᱚᱱ ᱟᱵᱚ ᱳᱰᱤᱥᱟ ᱯᱚᱱᱚᱛ ᱨᱤᱱᱤᱡ ᱢᱩᱠᱷᱭᱚᱢᱚᱱᱛᱨᱤ ᱟᱵᱚ ᱥᱟᱱᱛᱟᱲ ᱠᱟᱱᱟᱭ, ᱟᱨ ᱩᱱᱟᱹᱜ ᱢᱟᱨᱟᱝ ᱫᱩᱠ ᱵᱤᱯᱚᱫ ᱨᱮ ᱱᱤᱛᱚᱜ ᱟᱵᱚ ᱥᱟᱱᱛᱟᱲ ᱠᱚ ᱢᱮᱱᱟᱜ ᱠᱚᱣᱟ, ᱟᱡᱟᱜ ᱱᱟᱹᱭᱦᱟᱹᱨ ᱦᱚᱸ ᱚᱱᱟ ᱥᱩᱨ ᱨᱮ ᱢᱮᱱᱟᱜᱼᱟ, ᱠᱟᱫᱣᱟᱬᱮ ᱨᱮ, ᱢᱮᱱ ᱞᱮᱠᱷᱟᱱ ᱫᱚ ᱵᱤᱥᱩᱭ ᱵᱞᱚᱠ ᱜᱮ ᱯᱟᱲᱟᱜ ᱠᱟᱱᱟ᱾ ᱟᱡ ᱫᱚ ᱦᱩᱱᱟᱹᱝ ᱦᱮᱡ ᱵᱟᱲᱟ ᱠᱟᱛᱮ ᱟᱵᱚ ᱦᱟᱞᱪᱟᱞ ᱠᱚᱨᱮ ᱦᱚᱸ ᱦᱮᱡ ᱠᱟᱛᱮ ᱠᱩᱞᱤ ᱠᱮᱫ ᱞᱮᱠᱷᱟᱱ ᱟᱹᱰᱤ ᱱᱟᱯᱟᱭ ᱠᱚᱜᱼᱟ ᱦᱩᱱᱟᱹᱝ᱾ ᱱᱚᱣᱟ MLA, MP ᱠᱚ ᱱᱤᱛᱚᱜ ᱦᱟᱹᱨᱤᱡ ᱛᱮ ᱱᱚᱰᱮ ᱥᱮᱴᱮᱨ ᱟᱠᱟᱱᱟ ᱪᱮ ᱠᱚ ᱵᱟᱝ? ᱵᱟᱝ, ᱩᱱᱠᱩ ᱫᱚᱠᱚ ᱥᱮᱴᱮᱨ ᱟᱠᱟᱱᱟ, ᱢᱚᱱᱛᱨᱤ ᱠᱚᱠᱚ ᱥᱮᱴᱮᱨ ᱟᱠᱟᱱᱟ, ᱞᱮᱠᱤᱱ ᱟᱡ ᱦᱩᱱᱟᱹᱝ ᱟᱵᱚ ᱠᱷᱮᱨᱣᱟᱲ, ᱢᱟᱱᱮ ᱦᱚᱯᱚᱱ ᱪᱮᱛᱟᱱ ᱨᱮ ᱱᱚᱝᱠᱟ ᱵᱤᱯᱚᱫ ᱦᱮᱡ ᱟᱠᱟᱱᱟ, ᱟᱡ ᱦᱚᱸ ᱠᱷᱮᱨᱣᱟᱲ ᱦᱚᱯᱚᱱ ᱠᱟᱱᱟᱭ, ᱟᱡ ᱦᱩᱱᱟᱹᱝ ᱦᱮᱡ ᱧᱚᱜ ᱠᱚᱜ ᱠᱷᱟᱱ ᱫᱚ ᱡᱤᱣᱤ ᱨᱟᱲᱮᱡ ᱞᱮᱠᱟ ᱢᱟᱱᱮ ᱟᱹᱰᱤ ᱱᱟᱯᱟᱭ ᱵᱩᱡᱷᱟᱹᱣ ᱠᱚᱜᱼᱟ᱾ ᱵᱩᱡᱷᱟᱹᱣ ᱠᱚᱜᱼᱟ ᱦᱩᱱᱟᱹᱝ᱾ ᱦᱳᱭ, ᱚᱱᱟ ᱠᱟᱛᱷᱟ ᱜᱮ ᱟᱹᱞᱤᱧ ᱫᱚ ᱢᱮᱱ᱾ ᱟᱵᱚᱣᱟᱜ ᱵᱷᱳᱴ ᱛᱮ ᱫᱟᱲᱮ ᱟᱠᱟᱱᱟ ᱡᱟᱦᱟᱱᱟᱜ ᱠᱟᱛᱷᱟ ᱞᱮᱠᱟ ᱵᱟᱝ᱾ ᱛᱚ ᱱᱚᱜᱼᱚᱭ ᱱᱚᱝᱠᱟ ᱠᱤᱱ ᱞᱟᱹᱭ ᱠᱮᱜᱼᱟ, ᱡᱟᱦᱳ ᱟᱹᱰᱤ ᱱᱟᱯᱟᱭ ᱜᱮ᱾ ᱫᱮᱞᱟ ᱵᱚᱱ ᱟᱨᱦᱚᱸ ᱚᱱᱠᱟ ᱜᱮ ᱮᱴᱟᱜ ᱯᱷᱮᱢᱤᱞᱤ ᱠᱚᱵᱚ ᱠᱩᱞᱤ ᱵᱟᱲᱟ ᱧᱚᱜ ᱠᱚᱣᱟ ᱱᱚᱣᱟ ᱠᱮᱥᱚᱨᱜᱟᱹᱲᱤᱭᱟᱹ ᱟᱹᱛᱩ ᱨᱮ᱾